ᱥᱟᱱᱟᱢ ᱠᱚ ᱡᱚᱦᱟᱨ᱾ ᱤᱧ ᱵᱤᱨᱮᱱᱫᱨᱚ ᱥᱚᱨᱮᱱ ᱟᱨ ᱱᱚᱣᱟ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱟᱵᱚ ᱵᱚᱱ ᱢᱮᱱ ᱛᱟᱦᱮᱱᱟ ᱡᱮ ᱟᱵᱚᱣᱟᱜ ᱡᱟᱦᱟᱸ ᱟᱹᱨᱤᱪᱟᱹᱞᱤ, ᱟᱨ ᱡᱟᱦᱟᱸ ᱞᱟᱭᱼᱞᱟᱠᱪᱟᱨ ᱠᱟᱱ ᱛᱟᱵᱚᱱᱟ ᱟᱨ ᱟᱵᱚᱣᱟᱜ ᱫᱷᱚᱨᱚᱢ ᱨᱮᱱᱟᱜ ᱠᱟᱹᱢᱤ ᱦᱚᱨᱟ, ᱚᱱᱟ ᱵᱟᱧᱪᱟᱣ ᱫᱚᱨᱠᱟᱨ ᱠᱟᱱ ᱛᱟᱵᱚᱱᱟ᱾ ᱟᱨ ᱚᱱᱟ ᱞᱟᱹᱜᱤᱫ ᱟᱹᱰᱤᱜᱟᱱ ᱟᱵᱚᱨᱮᱱ ᱡᱟᱦᱟᱸᱭ ᱦᱟᱯᱲᱟᱢ ᱠᱚ ᱠᱟᱱᱟ ᱠᱚ, ᱩᱱᱠᱩ ᱦᱚᱸᱠᱚ ᱠᱩᱨᱩᱢᱩᱴᱩ ᱞᱮᱫᱼᱟ, ᱥᱮ ᱱᱤᱛ ᱦᱚᱸ ᱟᱵᱚᱨᱮᱱ ᱵᱟᱵᱟ ᱛᱟᱠᱚ ᱥᱮ ᱫᱟᱫᱟ ᱛᱟᱠᱚ ᱟᱨᱦᱚᱸ ᱥᱚᱢᱟᱡᱽ ᱥᱩᱥᱟᱹᱨᱤᱭᱟᱹ ᱠᱚ ᱠᱩᱨᱩᱢᱩᱴᱩᱭᱮᱫᱼᱟ᱾ ᱛᱚ ᱚᱱᱠᱟᱜᱮ ᱤᱧ ᱱᱚᱰᱮᱧ ᱥᱮᱴᱮᱨ ᱠᱟᱱᱟ᱾ ᱱᱚᱣᱟ ᱫᱚ ᱦᱟᱸᱜ, ᱱᱚᱣᱟ ᱫᱚ ᱡᱷᱟᱲᱠᱷᱚᱸᱰ ᱯᱚᱱᱚᱛ ᱨᱮᱱᱟᱜ ᱡᱟᱢᱛᱟᱲᱟ ᱡᱮᱞᱟ ᱨᱮᱱᱟᱜ ᱱᱟᱨᱟᱭᱚᱱᱯᱩᱨ ᱯᱨᱚᱠᱷᱚᱸᱰ ᱨᱮ ᱨᱮᱱᱟᱜ ᱱᱚᱣᱟ ᱫᱚ ᱱᱟᱭᱟᱰᱤ ᱟᱛᱳ ᱠᱟᱱᱟ᱾ ᱟᱨ ᱡᱮᱢᱚᱱ ᱟᱵᱚ ᱵᱚᱱ ᱢᱮᱱ ᱛᱟᱦᱮᱱᱟ ᱡᱮ ᱟᱵᱚᱣᱟᱜ ᱡᱟᱦᱟᱸ ᱟᱹᱨᱤᱪᱟᱹᱞᱤ ᱠᱟᱱᱟ ᱥᱮ ᱟᱵᱚᱣᱟᱜ ᱡᱟᱦᱟᱸ ᱞᱟᱭᱼᱞᱟᱠᱪᱟᱨ ᱠᱟᱹᱦᱱᱤ ᱠᱟᱱᱟ, ᱱᱚᱣᱟ ᱠᱚᱫᱚ ᱦᱟᱸᱜ ᱚᱞ ᱫᱚ ᱵᱟᱹᱱᱩᱜᱼᱟ, ᱱᱚᱣᱟ ᱠᱚᱫᱚ ᱞᱟᱹᱭ ᱞᱟᱹᱭ ᱛᱮᱜᱮ ᱦᱮᱡ ᱟᱠᱟᱱᱟ᱾ ᱢᱮᱱᱠᱷᱟᱱ ᱱᱚᱣᱟ ᱡᱟᱦᱟᱸ ᱞᱟᱹᱭ ᱞᱟᱹᱭ ᱛᱮ ᱦᱮᱡ ᱟᱠᱟᱱ ᱜᱮᱭᱟ, ᱢᱮᱱᱠᱷᱟᱱ ᱱᱚᱣᱟ ᱨᱮ ᱟᱹᱰᱤᱜᱟᱱ ᱦᱚᱲᱟᱜ ᱮᱱᱮᱢ ᱢᱮᱱᱟᱜᱼᱟ, ᱡᱟᱦᱟᱸᱭ ᱫᱚ ᱱᱚᱣᱟ ᱠᱚ ᱪᱮᱫ ᱟᱹᱜᱩ ᱟᱠᱟᱫᱼᱟ᱾ ᱡᱟᱦᱟᱸᱭ ᱫᱟᱫᱟ ᱦᱟᱲᱟᱢ ᱠᱚ ᱛᱟᱦᱮᱸ ᱠᱟᱱᱟ ᱥᱮ ᱩᱱᱠᱩ ᱨᱮᱱ ᱦᱚᱸ ᱟᱨᱦᱚᱸ ᱫᱟᱫᱟ ᱦᱟᱲᱟᱢ, ᱩᱱᱠᱩ ᱠᱚ ᱪᱮᱫ ᱞᱮᱫᱼᱟ᱾ ᱟᱨ ᱚᱱᱟ ᱛᱟᱭᱚᱢ ᱩᱱᱠᱩ ᱟᱠᱚᱨᱮᱱ ᱜᱤᱫᱽᱨᱟᱹ ᱠᱚ ᱞᱟᱹᱭᱟᱫ ᱠᱚᱣᱟ ᱥᱮ ᱟᱨ ᱟᱠᱚᱨᱮᱱ ᱜᱚᱲᱚᱢ ᱜᱤᱫᱽᱨᱟᱹ ᱠᱚ ᱞᱟᱹᱭᱟᱫ ᱠᱚᱣᱟ᱾ ᱟᱨ ᱚᱱᱟ ᱛᱟᱭᱚᱢ ᱟᱨᱦᱚᱸ ᱩᱱᱠᱩ ᱦᱚᱸ ᱟᱨᱦᱚᱸ ᱜᱚᱲᱚᱢ ᱜᱤᱫᱽᱨᱟᱹ ᱠᱚ ᱞᱟᱹᱭᱟᱫ ᱠᱚᱣᱟ, ᱱᱚᱝᱠᱟ ᱠᱟᱛᱮ ᱜᱮ ᱦᱮᱡ ᱟᱠᱟᱱᱟ᱾ ᱟᱨ ᱤᱧ ᱡᱟᱦᱟᱸ ᱞᱮᱠᱟ ᱤᱧ ᱦᱩᱫᱤᱥᱮᱜᱼᱟ, ᱱᱚᱣᱟ ᱨᱮᱫᱚ ᱢᱤᱫ ᱵᱟᱨ ᱜᱟᱹᱠᱷᱩᱲ ᱜᱟᱹᱠᱷᱩᱲ ᱦᱚᱲᱟᱜ ᱥᱮ ᱢᱤᱫ ᱵᱟᱨ ᱚᱱᱠᱟ ᱜᱩᱱᱢᱟᱱ ᱦᱚᱲᱟᱜ ᱟᱹᱰᱤ ᱡᱟᱹᱥᱛᱤ ᱮᱱᱮᱢ ᱢᱮᱱᱟᱜᱼᱟ᱾ ᱚᱱᱠᱟᱜᱮ ᱱᱚᱰᱮ ᱡᱟᱦᱟᱸ ᱱᱤᱛᱚᱜ ᱱᱚᱰᱮ ᱵᱚᱱ ᱧᱮᱞ ᱫᱟᱲᱮᱭᱟᱜᱼᱟ, ᱱᱚᱰᱮ ᱡᱟᱦᱟᱸ ᱠᱟᱹᱢᱤ ᱪᱟᱹᱞᱩᱜ ᱠᱟᱱᱟ ᱱᱚᱰᱮ, ᱟᱨ ᱱᱚᱰᱮ ᱫᱚ ᱦᱟᱸᱜ ᱡᱟᱦᱟᱸᱭ ᱟᱯᱮ ᱯᱮ ᱧᱮᱞ ᱧᱟᱢ ᱫᱟᱲᱮᱭᱟᱜ ᱠᱟᱱᱟ ᱡᱮ ᱱᱚᱰᱮ ᱦᱟᱸᱜ ᱡᱟᱦᱟᱸᱭᱟᱜ ᱢᱩᱴᱷᱟᱹᱱ ᱠᱚ ᱵᱮᱱᱟᱣᱮᱫᱼᱟ, ᱩᱱᱤ ᱫᱚ ᱦᱟᱸᱜ ᱱᱚᱰᱮ, ᱩᱱᱤ ᱫᱚ ᱥᱣᱚᱨᱜᱤᱭᱚ ᱫᱩᱠᱷᱩ ᱥᱚᱨᱮᱱ ᱩᱱᱤᱭᱟᱜ ᱧᱩᱛᱩᱢ ᱫᱚ ᱛᱟᱦᱮᱸ ᱠᱟᱱᱟ, ᱟᱨ ᱟᱡ ᱵᱟᱵᱟ ᱫᱚ ᱨᱟᱭᱥᱮᱱ ᱥᱚᱨᱮᱱ᱾ ᱟᱫᱚ ᱱᱩᱭ ᱫᱚ ᱠᱟᱨᱟᱢ ᱜᱩᱨᱩᱭ ᱛᱟᱦᱮᱸ ᱠᱟᱱᱟ᱾ ᱟᱨ ᱚᱸᱰᱮ ᱡᱩᱫᱤ ᱯᱮ ᱧᱮᱞᱮᱫ ᱠᱷᱟᱱ, ᱤᱧ ᱥᱩᱨ ᱠᱷᱚᱱ ᱤᱧ ᱩᱫᱩᱜ ᱟᱯᱮᱭᱟ ᱦᱟᱸᱜ, ᱡᱟᱦᱟᱸ ᱫᱚ ᱩᱱᱤᱭᱟᱜ ᱡᱚᱱᱚᱢ ᱫᱚ ᱦᱩᱭ ᱞᱮᱱᱟ 1869 ᱤᱥᱣᱤ ᱨᱮ, ᱟᱨ ᱩᱱᱤ ᱫᱚᱭ ᱵᱮᱸᱰᱟᱣ ᱮᱱᱟ 1996 ᱤᱥᱣᱤ ᱨᱮ᱾ ᱛᱚ ᱱᱩᱭᱟᱜ ᱱᱚᱰᱮ ᱢᱩᱴᱷᱟᱹᱱ ᱱᱚᱰᱮ ᱠᱚ ᱵᱟᱹᱭᱥᱟᱹᱣᱮᱫᱼᱟ ᱥᱮ ᱢᱩᱨᱛᱤ ᱠᱚ ᱵᱟᱹᱭᱥᱟᱹᱣᱮᱫᱼᱟ᱾ ᱛᱚ ᱚᱱᱟ ᱵᱟᱵᱚᱫ ᱛᱮᱜᱮ ᱟᱫᱚ ᱤᱧ ᱡᱚᱠᱷᱚᱱ ᱱᱚᱣᱟᱧ ᱟᱸᱡᱚᱢ ᱠᱮᱜᱼᱟ ᱡᱮ ᱡᱟᱦᱟᱸᱭ ᱜᱩᱨᱩᱭ ᱛᱟᱦᱮᱸ ᱠᱟᱱᱟ, ᱟᱨ ᱟᱞᱮ ᱠᱚᱨᱮᱱ ᱱᱚᱣᱟ ᱠᱚ ᱞᱟᱹᱭᱟ ᱡᱮ ᱱᱩᱭ ᱡᱟᱦᱟᱸᱭ ᱜᱩᱨᱩᱭ ᱛᱟᱦᱮᱸ ᱠᱟᱱᱟ, ᱱᱩᱭ ᱨᱮᱱ ᱜᱮ ᱱᱚᱣᱟ ᱡᱟᱦᱟᱸ ᱡᱟᱢᱛᱟᱲᱟ ᱡᱮᱞᱟ ᱨᱮᱱ ᱡᱟᱦᱟᱸ ᱛᱤᱱᱟᱹᱜ ᱜᱮ ᱱᱤᱛᱚᱜ ᱜᱩᱨᱩ ᱢᱮᱱᱟᱜ ᱠᱚᱣᱟ ᱱᱤᱛᱚᱜ ᱵᱚᱨᱛᱚᱢᱟᱱ ᱨᱮ, ᱡᱟᱦᱟᱸ ᱛᱤᱱᱟᱹᱜ ᱜᱮ ᱜᱩᱨᱩ ᱢᱮᱱᱟᱜ ᱠᱚᱣᱟ, ᱩᱱᱠᱩ ᱫᱚ ᱱᱩᱭ ᱨᱮᱱ ᱜᱮ ᱥᱤᱠᱷᱱᱟᱹᱛ ᱠᱟᱱᱟ ᱠᱚ, ᱡᱟᱹᱥᱛᱤ ᱠᱟᱭ ᱫᱚ ᱱᱩᱭ ᱨᱮᱱ ᱜᱮ ᱥᱤᱠᱷᱱᱟᱹᱛ ᱠᱟᱱᱟ ᱠᱚ᱾ ᱛᱚ ᱚᱱᱟ ᱦᱤᱥᱟᱹᱵ ᱛᱮ ᱟᱵᱚ ᱵᱚᱱ ᱢᱮᱱ ᱠᱮᱭᱟ ᱡᱮ ᱱᱩᱭᱟᱜ ᱛᱤᱱᱟᱹᱜ ᱮᱱᱮᱢ ᱢᱮᱱᱟᱜᱼᱟ ᱟᱵᱚᱣᱟᱜ ᱱᱚᱣᱟ ᱟᱹᱨᱤᱪᱟᱹᱞᱤ ᱵᱟᱧᱪᱟᱣ ᱞᱟᱹᱜᱤᱫ ᱛᱮ, ᱟᱨ ᱱᱚᱣᱟ ᱟᱵᱚᱣᱟᱜ ᱡᱟᱦᱟᱸ ᱜᱟᱢ ᱠᱩᱫᱩᱢ ᱠᱟᱹᱦᱱᱤ ᱠᱚ ᱱᱚᱣᱟ ᱵᱟᱧᱪᱟᱣ ᱫᱚᱦᱚ ᱞᱟᱹᱜᱤᱫ ᱛᱮ᱾ ᱛᱚ ᱚᱱᱟ ᱠᱷᱟᱹᱛᱤᱨ ᱛᱮ ᱤᱧ ᱦᱚᱸ ᱟᱹᱰᱤᱧ ᱨᱟᱹᱥᱠᱟᱹᱭᱮᱱᱟ ᱟᱨ ᱢᱚᱱᱮᱨᱮ ᱱᱚᱣᱟ ᱦᱩᱭ ᱟᱹᱫᱤᱧᱟ ᱡᱮ ᱱᱚᱰᱮ ᱡᱟᱦᱟᱸᱭ ᱠᱚ ᱱᱚᱰᱮ ᱠᱚ ᱵᱮᱱᱟᱣ ᱦᱚᱪᱚᱭᱮᱫᱼᱟ, ᱡᱟᱦᱟᱸᱭ ᱵᱮᱱᱟᱣ ᱦᱚᱪᱚᱭᱮᱫᱼᱟ, ᱚᱱᱟ ᱯᱟᱥᱱᱟᱣ ᱫᱚᱨᱠᱟᱨ ᱠᱟᱱᱟ ᱫᱤᱥᱚᱢ ᱛᱟᱞᱟᱨᱮ᱾ ᱟᱨ ᱱᱚᱝᱠᱟ ᱫᱚ ᱟᱹᱰᱤ ᱠᱚᱢ ᱜᱮ ᱧᱮᱞ ᱠᱟᱱᱟ ᱡᱮ ᱱᱚᱝᱠᱟ ᱦᱟᱸᱜ ᱟᱵᱚᱨᱮᱱ ᱡᱟᱦᱟᱸᱭ ᱥᱚᱢᱟᱡᱽ ᱞᱟᱹᱜᱤᱫ ᱠᱚ ᱠᱟᱹᱢᱤᱭᱮᱫᱼᱟ, ᱩᱱᱠᱩᱣᱟᱜ ᱦᱚᱸ ᱱᱚᱝᱠᱟ ᱢᱩᱴᱷᱟᱹᱱ ᱠᱚ ᱵᱮᱱᱟᱣ ᱦᱚᱪᱚᱭᱮᱫᱼᱟ᱾ ᱫᱤᱠᱩ ᱢᱟ ᱟᱭᱢᱟ ᱵᱚᱱ ᱧᱮᱞ ᱠᱚᱜᱮ ᱪᱚᱠ ᱪᱚᱨᱟᱦᱟ ᱨᱮ ᱥᱮ ᱟᱨᱦᱚᱸ ᱚᱲᱟᱜ ᱠᱚᱨᱮ ᱥᱮ ᱟᱹᱛᱩ ᱠᱚᱨᱮ ᱚᱱᱠᱟ ᱠᱚ ᱵᱮᱱᱟᱣ ᱦᱚᱪᱚᱭ ᱛᱟᱦᱮᱱᱟ, ᱟᱠᱚᱨᱮᱱ ᱡᱟᱦᱟᱸᱭ ᱠᱚ ᱟᱠᱚᱣᱟᱜ ᱥᱚᱢᱟᱡᱽ ᱞᱟᱹᱜᱤᱫ ᱠᱚ ᱠᱟᱹᱢᱤ ᱟᱠᱟᱫᱼᱟ ᱥᱮ ᱟᱠᱚᱣᱟᱜ ᱫᱷᱚᱨᱚᱢ ᱞᱟᱹᱜᱤᱫ ᱠᱚ ᱠᱟᱹᱢᱤ ᱟᱠᱟᱫᱼᱟ᱾ ᱢᱮᱱᱠᱷᱟᱱ ᱟᱵᱚ ᱟᱹᱫᱤᱵᱟᱹᱥᱤ ᱨᱮᱫᱚ ᱱᱚᱝᱠᱟ ᱟᱹᱰᱤ ᱠᱚᱢ ᱜᱮ ᱧᱮᱞ ᱟᱠᱟᱱᱟ ᱡᱮ ᱱᱚᱝᱠᱟ ᱦᱟᱸᱜ ᱟᱵᱚᱣᱟᱜ ᱫᱷᱚᱨᱚᱢ ᱞᱟᱹᱜᱤᱫ ᱥᱮ ᱟᱵᱚᱣᱟᱜ ᱥᱚᱢᱟᱡᱽ ᱞᱟᱹᱜᱤᱫ ᱮ ᱠᱟᱹᱢᱤ ᱠᱮᱜᱼᱟ, ᱛᱚ ᱟᱨ ᱱᱚᱝᱠᱟ ᱢᱩᱴᱷᱟᱹᱱ ᱠᱚ ᱛᱮᱭᱟᱨ ᱦᱚᱪᱚᱭᱮᱫᱼᱟ᱾ ᱛᱚᱵᱮ ᱱᱚᱰᱮ ᱡᱟᱦᱟᱸᱭ ᱢᱮᱱᱟᱭᱟ, ᱱᱩᱭ ᱫᱚ ᱱᱩᱭ ᱨᱮᱱ ᱜᱮ ᱦᱟᱸᱜ ᱜᱚᱲᱚᱢ ᱛᱮᱫ ᱠᱚᱲᱟ ᱠᱟᱱᱟᱭ᱾ ᱛᱚ ᱩᱱᱤ ᱴᱷᱮᱱ ᱠᱷᱚᱱ ᱜᱮ ᱱᱚᱣᱟ ᱵᱟᱵᱚᱫ ᱛᱮ ᱡᱟᱱᱠᱟᱨᱤ ᱵᱚᱱ ᱦᱟᱛᱟᱣᱟ ᱡᱮ ᱱᱩᱭᱟᱜ ᱡᱟᱦᱟᱸ ᱢᱩᱴᱷᱟᱹᱱ ᱱᱚᱣᱟᱭ ᱵᱮᱱᱟᱣᱮᱫᱼᱟᱭ, ᱛᱚ ᱱᱚᱣᱟ ᱟᱡ ᱪᱤᱠᱟᱹᱛᱮ ᱱᱚᱣᱟ ᱢᱚᱱᱮ ᱦᱩᱭ ᱟᱫᱮᱭᱟ ᱡᱮ ᱱᱩᱭᱟᱜ ᱢᱩᱴᱷᱟᱹᱱᱤᱧ ᱵᱮᱱᱟᱣ ᱦᱚᱪᱚᱭᱟ, ᱥᱮ ᱟᱨᱦᱚᱸ ᱱᱩᱭ ᱵᱟᱵᱚᱫ ᱛᱮ ᱟᱨᱦᱚᱸ ᱡᱟᱱᱠᱟᱨᱤ ᱵᱚᱱ ᱦᱟᱛᱟᱣᱟ᱾ ᱛᱚ ᱫᱟᱫᱟ, ᱢᱟᱥᱮ ᱟᱢᱟᱜ ᱧᱩᱛᱩᱢ ᱩᱯᱨᱩᱢ ᱯᱟᱹᱦᱤᱞ ᱫᱚ ᱞᱟᱹᱭ ᱢᱮ᱾ ᱤᱧᱟᱹᱜ ᱧᱩᱛᱩᱢ ᱫᱚ ᱥᱚᱢᱞᱟᱞ ᱥᱚᱨᱮᱱ, ᱢᱟᱱᱮ ᱯᱩᱞᱤᱥ ᱥᱟᱵ ᱤᱱᱥᱯᱮᱠᱴᱚᱨ ᱠᱷᱚᱱᱤᱧ ᱨᱤᱴᱟᱭᱟᱨ ᱠᱟᱱᱟ᱾ ᱟᱫᱚ ᱡᱚᱠᱷᱚᱱᱤᱧ ᱯᱟᱲᱦᱟᱜ ᱠᱟᱱ ᱛᱟᱦᱮᱸᱱ ᱱᱟᱨᱟᱭᱚᱱᱯᱩᱨ ᱦᱟᱭ ᱥᱠᱩᱞ ᱨᱮ, ᱟᱫᱚ ᱵᱟᱹᱯᱩ ᱥᱚᱸᱜᱮ, ᱱᱩᱭ ᱫᱩᱠᱷᱩ ᱥᱚᱨᱮᱱ ᱥᱚᱸᱜᱮ ᱜᱮ ᱪᱟᱞᱟᱜ ᱠᱟᱱ ᱛᱟᱦᱮᱸᱱᱤᱧ ᱦᱚᱨ ᱦᱚᱨ ᱛᱮ᱾ ᱟᱫᱚ ᱩᱱᱨᱮ ᱢᱤᱛᱟᱹᱧ ᱠᱟᱱ ᱛᱟᱦᱮᱸ, "ᱫᱩ ᱵᱮᱴᱟ, ᱱᱚᱰᱮ ᱠᱷᱚᱱᱟᱜ ᱯᱟᱲᱦᱟᱣ ᱩᱰᱩᱠ ᱞᱮᱱᱠᱷᱟᱱ ᱫᱚ ᱥᱤᱯᱟᱹᱦᱤ ᱫᱚ ᱢᱤᱫ ᱫᱤᱱ ᱫᱚᱢ ᱵᱮᱱᱟᱣ ᱜᱮᱭᱟ᱾" ᱟᱫᱚ ᱤᱧ ᱦᱚᱸ ᱚᱱᱟ ᱢᱚᱱᱮᱨᱮ ᱞᱟᱞᱚᱪ ᱛᱟᱦᱮᱸᱭᱮᱱ ᱛᱤᱧᱟᱹ, ᱟᱨ ᱱᱚᱝᱠᱟᱧ ᱞᱚᱜᱚᱱᱤᱧ ᱫᱚᱦᱚ ᱠᱮᱫᱟ ᱡᱮ ᱴᱷᱤᱠ ᱜᱮ ᱵᱟᱹᱯᱩᱭ ᱤᱭᱟᱹ ᱠᱟᱣᱫᱤᱧᱟ, ᱟᱥᱤᱨᱵᱟᱫᱽ ᱮᱢ ᱠᱟᱣᱫᱤᱧᱟ, ᱱᱚᱣᱟ ᱫᱚᱧ ᱯᱩᱨᱟᱹᱣ ᱜᱮᱭᱟ ᱢᱤᱫ ᱫᱤᱱ ᱦᱤᱞᱳᱜ ᱫᱚ᱾ ᱟᱫᱚ ᱚᱱᱠᱟ ᱚᱱᱠᱟ ᱛᱤᱧ ᱯᱩᱨᱟᱹᱣ ᱠᱮᱫᱟ ᱱᱚᱜᱼᱚᱭ᱾ ᱟᱨ ᱵᱟᱲᱟᱭ ᱠᱟᱢ, 39 ᱥᱟᱞᱤᱧ ᱥᱟᱨᱵᱷᱤᱥ ᱠᱮᱫᱟ᱾ ᱥᱟᱨᱵᱷᱤᱥ ᱠᱟᱛᱮ ᱤᱧ ᱨᱤᱴᱟᱭᱟᱨ ᱦᱮᱡ ᱮᱱᱟ᱾ ᱟᱨ ᱩᱱᱤᱭᱟᱜ ᱡᱟ ᱟᱥᱤᱨᱵᱟᱫᱽ ᱛᱟᱦᱮᱸ ᱠᱟᱱᱟ, ᱚᱱᱟ ᱯᱩᱨᱟᱹᱣ ᱮᱱᱟ ᱢᱚᱱᱮᱨᱮ᱾ ᱟᱫᱚ ᱩᱱᱤᱭᱟᱜ ᱯᱷᱳᱴᱳᱧ ᱫᱚᱦᱚ ᱟᱠᱟᱫ ᱛᱟᱦᱮᱸᱫ, ᱟᱫᱚ ᱚᱱᱟᱛᱮ ᱩᱱᱤ ᱦᱟᱱᱟ ᱵᱟᱱᱟᱨᱚᱥ ᱠᱷᱚᱱ ᱩᱱᱤᱭᱟᱜ ᱢᱩᱴᱷᱟᱹᱱᱤᱧ ᱵᱮᱱᱟᱣ ᱟᱹᱜᱩ ᱦᱚᱪᱚ ᱠᱮᱫᱟ᱾ ᱟᱨ ᱱᱚᱰᱮᱧ ᱱᱤᱨᱱᱚᱭ ᱠᱮᱫᱟ ᱡᱮ ᱱᱚᱰᱮ ᱱᱩᱭᱟᱜ ᱵᱟᱲᱜᱮ ᱨᱮ ᱱᱩᱭᱟᱜ ᱢᱩᱴᱷᱟᱹᱱᱤᱧ ᱫᱚᱦᱚᱭᱟ ᱟᱨ ᱤᱧ ᱠᱟᱨᱟᱢ ᱦᱚᱪᱚᱭᱟ, ᱱᱚᱝᱠᱟ ᱚᱲᱟᱜ ᱵᱮᱱᱟᱣ ᱠᱟᱛᱮ᱾ ᱱᱚᱜᱼᱚ ᱱᱚᱣᱟ ᱜᱮ ᱤᱧᱟᱹᱜ ᱟᱥᱤᱨᱵᱟᱫᱽ ᱛᱟᱦᱮᱸ ᱠᱟᱱᱟ᱾ ᱟᱨ ᱱᱩᱭ ᱫᱚ ᱟᱹᱰᱤ ᱜᱩᱱᱢᱟᱱ ᱦᱚᱲᱮ ᱛᱟᱦᱮᱸ ᱠᱟᱱᱟ᱾ ᱪᱮᱫ ᱠᱚ ᱢᱮᱱᱟ, ᱠᱟᱹᱢᱨᱩ ᱦᱚᱸᱭ ᱛᱟᱦᱮᱸ ᱠᱟᱱᱟ, ᱞᱮᱠᱟ ᱦᱟᱞᱠᱟ ᱡᱟᱱ ᱜᱩᱨᱩ ᱞᱮᱠᱟ ᱦᱚᱸᱠᱚ ᱞᱮᱠᱷᱟᱭᱮ ᱠᱟᱱ ᱛᱟᱦᱮᱱᱟ᱾ ᱟᱨ ᱱᱩᱭ ᱨᱟᱱ ᱨᱮᱦᱮᱫ ᱟᱹᱰᱤ ᱟᱸᱴᱮ ᱵᱟᱲᱟᱭ ᱠᱟᱱ ᱛᱟᱦᱮᱱᱟ᱾ ᱱᱚᱣᱟ ᱯᱩᱱᱭᱟ ᱠᱚ ᱜᱤᱫᱽᱨᱟᱹ, ᱚᱱᱟ ᱵᱤᱧ ᱡᱷᱟᱲ ᱜᱮᱨ ᱡᱟᱦᱟᱱᱟᱜ, ᱠᱤᱵᱟ ᱱᱚᱜᱼᱚᱭ ᱢᱤᱫ ᱡᱚᱠᱷᱮᱱ ᱦᱩᱭ ᱞᱮᱱᱟ ᱱᱚᱰᱮ ᱜᱮ, ᱱᱚᱣᱟ ᱵᱟᱲᱜᱮ ᱥᱮᱭᱟᱜ ᱚᱱᱮ ᱪᱮᱪᱚᱠ ᱨᱳᱜᱽ, ᱚᱱᱟ ᱤᱧ ᱦᱚᱸ ᱜᱚᱴᱟ ᱦᱚᱲᱢᱚ ᱨᱟᱠᱟᱵ ᱟᱹᱫᱤᱧ ᱛᱟᱦᱮᱱᱟ, ᱱᱤᱛ ᱦᱚᱸ ᱪᱮᱦᱨᱟ ᱢᱤᱫᱴᱷᱮᱱ ᱵᱟᱢ ᱧᱮᱞ ᱧᱟᱢᱟ᱾ ᱛᱚ ᱚᱱᱠᱟᱱ ᱜᱩᱱᱢᱟᱱ ᱦᱚᱲᱮ ᱛᱟᱦᱮᱸ ᱠᱟᱱᱟ᱾ ᱟᱫᱚ ᱚᱱᱟᱛᱮ ᱤᱧ ᱫᱚ ᱩᱱᱤᱭᱟᱜ ᱱᱚᱣᱟ ᱡᱤᱣᱱᱤ ᱫᱚᱦᱚᱭ ᱞᱟᱹᱜᱤᱫ ᱛᱮ ᱵᱚᱞᱮ ᱤᱧ ᱫᱚᱧ ᱯᱨᱚᱭᱟᱥ ᱠᱟᱫᱟ᱾ ᱦᱮᱸ, ᱡᱟᱛᱮ ᱱᱩᱭ ᱠᱚ ᱧᱮᱞᱮ ᱟᱨ ᱱᱚᱣᱟ ᱠᱚ ᱟᱸᱡᱚᱢ ᱧᱟᱢ, ᱚᱱᱟᱜᱮ᱾ ᱢᱮᱱᱠᱷᱟᱱ ᱫᱟᱫᱟ, ᱟᱹᱰᱤᱜᱟᱱ ᱦᱚᱲ ᱡᱮᱢᱚᱱ ᱱᱚᱝᱠᱟ ᱠᱚ ᱦᱩᱫᱤᱥ ᱛᱟᱦᱮᱱᱟ ᱡᱮ ᱪᱮᱫ ᱱᱚᱝᱠᱟ ᱵᱮᱠᱟᱨ ᱨᱮᱱᱟᱜ ᱯᱷᱟᱞᱛᱩ ᱯᱩᱭᱥᱟᱹᱧ ᱠᱷᱚᱨᱪᱟᱭᱟ᱾ ᱦᱮᱸ, ᱛᱚ ᱱᱚᱣᱟ ᱵᱮᱱᱟᱣ ᱨᱮ ᱛᱤᱱᱟᱹᱜ ᱜᱟᱱ ᱯᱩᱭᱥᱟᱹ ᱟᱢᱟᱜ ᱠᱷᱚᱨᱚᱪᱚᱜ ᱠᱟᱱᱟ? ᱱᱚᱣᱟ ᱵᱮᱱᱟᱣ ᱨᱮᱫᱚ ᱵᱟᱹᱵᱩ ᱤᱧᱟᱹᱜ ᱩᱱᱤ 90,000 ᱛᱤᱧ ᱵᱮᱱᱟᱣ ᱦᱚᱪᱚ ᱟᱠᱟᱫᱮᱭᱟ᱾ ᱟᱪᱪᱷᱟ᱾ 90,000 ᱛᱮ ᱩᱱᱤ᱾ ᱦᱮᱸ᱾ ᱟᱨ ᱱᱚᱣᱟ ᱰᱷᱤᱯ ᱞᱮ ᱠᱷᱟᱹᱞᱤ ᱞᱮ ᱵᱮᱱᱟᱣ ᱟᱠᱟᱫᱟ᱾ ᱟᱪᱪᱷᱟ᱾ ᱚᱱᱟ 50,000᱾ ᱟᱨ ᱱᱚᱜᱼᱚᱭ ᱱᱚᱣᱟ ᱠᱚ ᱱᱤᱛᱚᱜ ᱱᱟᱦᱟᱜ ᱱᱚᱣᱟ, ᱢᱟᱱᱮ, 27,000 ᱱᱚᱣᱟ ᱠᱚ ᱴᱟᱭᱤᱞ ᱠᱚ ᱤᱭᱟᱹ ᱠᱚᱛᱮ, ᱦᱮᱸ, ᱱᱤᱱᱟᱹᱜ ᱞᱟᱜᱟᱣ ᱠᱟᱱᱟ᱾ ᱟᱫᱚ ᱱᱮᱜᱼᱮ ᱱᱤᱭᱟᱹ ᱠᱚ ᱠᱷᱚᱨᱪᱟ, ᱟᱫᱚ ᱮᱱᱦᱚᱸ ᱱᱚᱣᱟ ᱠᱚᱫᱚ ᱤᱧ ᱫᱚ ᱵᱟᱹᱧ ᱠᱷᱚᱨᱪᱟᱭᱮᱫ ᱛᱟᱦᱮᱸᱫ, ᱱᱩᱭᱟᱜ ᱟᱥᱤᱨᱵᱟᱫᱽ ᱛᱮᱜᱮ ᱡᱮ ᱟᱨᱡᱚᱱ ᱦᱩᱭ ᱟᱠᱟᱱᱟ᱾ ᱟᱫᱚ ᱚᱱᱟᱛᱮ ᱫᱟᱨᱥᱟᱣ ᱞᱟᱹᱜᱤᱫ ᱛᱮᱜᱮ ᱱᱚᱣᱟ ᱫᱚ ᱤᱧ ᱫᱚᱧ ᱞᱟᱜᱟᱣ ᱮᱫᱟ᱾ ᱱᱚᱣᱟ ᱠᱚ ᱴᱟᱭᱤᱞ ᱯᱷᱟᱭᱤᱞ ᱪᱮᱫ ᱠᱚ ᱚᱱᱟ ᱦᱩᱭᱩᱜ ᱠᱟᱱᱟ᱾ ᱱᱚᱣᱟ ᱟᱨᱦᱚᱸ ᱟᱞᱜᱮ ᱢᱟ ᱦᱮᱱᱟᱜ ᱜᱮ, ᱠᱟᱨᱟᱢ ᱦᱤᱞᱳᱜ ᱟᱱᱰᱟᱞ ᱯᱟᱱᱰᱟᱞ, ᱯᱮᱲᱟ ᱯᱚᱨᱤᱵᱟᱨ ᱡᱚᱢ ᱧᱩ ᱦᱚᱪᱚ ᱞᱟᱹᱜᱤᱫ ᱠᱩᱨᱥᱤ ᱴᱮᱵᱩᱞ, ᱚᱱᱟ ᱠᱚᱢᱟ ᱦᱮᱱᱟᱜ ᱜᱮ ᱱᱟᱦᱟᱜ᱾ ᱟᱫᱚ ᱤᱧᱟᱹᱜ ᱫᱤᱞ ᱠᱷᱚᱡ ᱱᱚᱣᱟ ᱫᱚ ᱮᱱᱛᱮ ᱢᱮᱱ ᱟᱠᱟᱫᱟᱹᱧ ᱡᱮ ᱱᱩᱭᱮ ᱟᱥᱤᱨᱵᱟᱫᱽ ᱟᱹᱫᱤᱧ ᱛᱟᱦᱮᱱᱟ, ᱚᱱᱟᱧ ᱯᱩᱨᱟᱹᱣᱟ᱾ ᱟᱨ ᱤᱧ ᱦᱚᱸᱧ ᱠᱟᱹᱢᱤ ᱛᱮᱧ ᱯᱩᱨᱟᱹᱣ ᱠᱮᱫᱟ᱾ ᱤᱧ ᱥᱤᱯᱟᱹᱦᱤ ᱠᱷᱚᱱᱤᱧ ᱚᱯᱥᱚᱨᱤᱧ ᱵᱮᱱᱟᱣ ᱮᱱᱟ, ᱨᱤᱴᱟᱭᱟᱨ ᱮᱱᱟᱹᱧ ᱵᱟᱹᱲᱤᱭᱟᱹ ᱛᱮ᱾ ᱟᱨ ᱵᱮᱥᱤᱧ ᱨᱤᱴᱟᱭᱟᱨ ᱦᱮᱡ ᱮᱱᱟ ᱡᱤᱣᱮᱫ ᱜᱮ ᱱᱚᱜᱼᱚᱭ᱾ ᱟᱫᱚ ᱚᱱᱟᱛᱮ ᱵᱚᱞᱮ ᱱᱚᱣᱟ ᱫᱚᱧ ᱠᱟᱹᱢᱤ ᱩᱫᱩᱜ ᱮᱫᱟ᱾ ᱟᱪᱪᱷᱟ, ᱱᱩᱭ ᱫᱚ ᱡᱟᱦᱟᱸ ᱩᱱᱟᱹᱜ ᱡᱮᱥᱮ ᱩᱱᱟᱹᱜ ᱜᱩᱱ ᱵᱤᱫᱽᱫᱟᱹ ᱠᱚᱭ ᱵᱟᱲᱟᱭ ᱠᱟᱱ ᱛᱟᱦᱮᱱᱟ, ᱥᱮ ᱟᱨᱦᱚᱸ ᱱᱚᱣᱟ ᱡᱟᱦᱟᱸ ᱟᱵᱚᱣᱟᱜ ᱜᱟᱢ ᱠᱩᱫᱩᱢ ᱠᱟᱹᱦᱱᱤ ᱠᱚᱭ ᱵᱟᱲᱟᱭ ᱠᱟᱱ ᱛᱟᱦᱮᱱᱟ, ᱱᱩᱭ ᱫᱚ ᱚᱞ ᱯᱟᱲᱦᱟᱣ ᱮ ᱛᱟᱦᱮᱸ ᱠᱟᱱᱟ, ᱚᱱᱠᱟᱢ ᱵᱟᱰᱟᱭ ᱞᱮᱫᱼᱟ ᱚᱞ ᱯᱟᱲᱦᱟᱣ ᱫᱚ ᱵᱟᱭ ᱛᱟᱦᱮᱸ ᱠᱟᱱᱟ᱾ ᱦᱮᱸ᱾ ᱚᱞ ᱯᱟᱲᱦᱟᱣ ᱫᱚ ᱵᱟᱭ ᱛᱟᱦᱮᱸ ᱠᱟᱱᱟ᱾ ᱢᱮᱱᱮᱫ ᱛᱟᱦᱮᱸᱫ ᱤᱧ ᱡᱩᱫᱤ ᱢᱤᱫ ᱠᱚᱞᱚᱢ ᱜᱟᱱ ᱤᱧ ᱯᱟᱲᱦᱟᱜ ᱡᱩᱫᱤᱧ ᱵᱟᱲᱟᱭ ᱠᱮᱭᱟ, ᱛᱚᱵᱮ ᱛᱚ ᱪᱮᱫ ᱤᱧ ᱪᱤᱠᱟ ᱠᱮᱭᱟ? ᱟᱨ ᱤᱧ ᱡᱚᱠᱷᱚᱱᱤᱧ ᱯᱟᱲᱦᱟᱜ ᱠᱟᱱ ᱛᱟᱦᱮᱸᱱ, ᱟᱫᱚᱭ ᱥᱟᱵᱟᱥᱤᱧ ᱠᱟᱱ ᱛᱟᱦᱮᱱᱟ, ᱟᱹᱰᱤ ᱵᱮᱥᱮ ᱯᱟᱲᱦᱟᱜ ᱠᱟᱱᱟ᱾ ᱤᱧ ᱫᱚ ᱮᱱᱛᱮ ᱥᱠᱩᱞ ᱠᱷᱚᱱ ᱦᱮᱡ ᱠᱟᱛᱮ ᱯᱟᱲᱦᱟᱜ ᱟᱹᱧ ᱤᱧ ᱫᱚ ᱚᱲᱟᱜ ᱨᱮ᱾ ᱟᱹᱰᱤ ᱵᱮᱥᱮ ᱯᱟᱲᱦᱟᱜ᱾ ᱟᱨ ᱥᱟᱹᱨᱤ ᱜᱮ ᱮᱱᱛᱮ ᱱᱚᱜᱼᱚᱭ ᱱᱩᱭᱟᱜ ᱟᱥᱤᱨᱵᱟᱫᱽ ᱪᱮ ᱪᱟᱸᱫᱳᱣᱟᱜ ᱟᱥᱤᱨᱵᱟᱫᱽ, ᱤᱧ ᱫᱚ ᱵᱟᱝᱞᱟ ᱦᱚᱸ ᱵᱟᱹᱧ ᱯᱟᱲᱦᱟᱣ ᱞᱮᱱᱟ ᱮᱦᱚᱵ ᱠᱷᱚᱡ, ᱧᱮᱞ ᱧᱮᱞ ᱛᱮᱜᱮ ᱵᱟᱝᱞᱟᱧ ᱪᱮᱫ ᱠᱮᱫᱟ᱾ ᱟᱨ ᱵᱟᱝᱞᱟ ᱨᱚᱲ ᱦᱚᱸ ᱵᱟᱠᱚ ᱛᱟᱭᱚᱢ ᱫᱟᱲᱮᱭᱟᱹᱧᱟ᱾ ᱟᱨ ᱱᱚᱣᱟ ᱚᱞ ᱪᱤᱠᱤ ᱦᱚᱸ ᱠᱷᱟᱹᱞᱤ ᱫᱷᱟᱱᱵᱟᱫᱽ ᱨᱤᱧ ᱟᱸᱡᱚᱢ ᱞᱮᱫᱟ, ᱚᱞ ᱪᱤᱠᱤ ᱞᱟᱜᱩ ᱠᱚᱨᱚ ᱠᱷᱩᱱ ᱫᱮᱝᱜᱮ ᱡᱟᱱ ᱫᱮᱝᱜᱮ᱾ ᱚᱱᱟ ᱦᱚᱸ ᱤᱧ ᱛᱮᱜᱮ ᱠᱤᱛᱟᱹᱵ ᱠᱚ ᱟᱹᱜᱩ ᱟᱹᱫᱤᱧ ᱛᱟᱦᱮᱸ, ᱚᱱᱟ ᱵᱤᱥᱣᱟᱰᱤ ᱠᱷᱚᱱ ᱢᱤᱫ ᱯᱟᱱᱱᱟ᱾ ᱟᱨ ᱠᱚ ᱢᱮᱛᱟᱹᱧᱟ, "ᱫᱟᱫᱟ, ᱟᱢ ᱫᱚᱢ ᱥᱤᱱᱤᱭᱟᱨ ᱠᱟᱱᱟ, ᱱᱚᱣᱟ ᱞᱟᱹᱭ ᱟᱞᱮ ᱢᱮ᱾" ᱟᱫᱚ ᱤᱧ ᱦᱚᱸᱧ ᱧᱮᱞ ᱵᱟᱲᱟ ᱠᱮᱫᱟ᱾ ᱟᱨ ᱚᱱᱟ ᱠᱷᱟᱹᱞᱤ ᱟᱲᱟᱝ ᱛᱤᱧ ᱟᱸᱡᱚᱢ ᱞᱮᱫᱟ ᱚᱞ ᱪᱤᱠᱤ᱾ ᱟᱫᱚᱧ ᱢᱮᱛᱟ ᱠᱚᱣᱟ, "ᱦᱟᱯᱮ, ᱦᱳᱲᱳᱧ ᱫᱟᱞ ᱮᱫᱟ, ᱞᱟᱹᱭ ᱟᱯᱮᱭᱟᱹᱧ ᱦᱟᱸᱜ 15-20 ᱫᱤᱱ ᱠᱮ ᱵᱟᱫ᱾" ᱟᱫᱚ ᱤᱧ ᱫᱚ ᱡᱩᱫᱤ ᱵᱟᱹᱧ ᱞᱟᱹᱭ ᱟᱠᱚᱣᱟ, ᱤᱧ ᱠᱚ ᱥᱤᱱᱤᱭᱟᱨ ᱠᱚ ᱢᱟᱹᱴᱤ ᱢᱤᱞᱟᱹᱣ ᱛᱤᱧᱟᱹ, ᱦᱮᱸ᱾ ᱟᱫᱚ ᱚᱱᱟᱛᱮ ᱤᱧ ᱠᱷᱩᱵ ᱤᱧ ᱯᱨᱚᱭᱟᱥ ᱠᱮᱫᱟ, ᱟᱨ ᱚᱠᱚᱭ ᱦᱚᱸ ᱵᱟᱹᱧ ᱠᱩᱞᱤᱭᱮᱫ ᱠᱚᱣᱟ᱾ ᱟᱨ ᱚᱞᱟᱹᱧ ᱪᱤᱠᱟᱹᱧ, ᱚ, ᱚᱛ, ᱚᱜᱚᱝ, ᱚᱞ, ᱟ, ᱠᱟ, ᱡᱟ᱾ ᱟᱫᱚᱧ ᱢᱮᱱᱫᱟ, ᱱᱚᱰᱮ ᱚ, ᱚᱛ, ᱱᱚᱛᱮ ᱫᱚ ᱵᱟᱨᱭᱟ ᱮᱱ ᱫᱚ ᱟᱪᱷᱚᱨ, ᱪᱮᱫᱟᱜ? ᱚᱱᱮ ᱚᱸᱰᱮ ᱠᱷᱚᱱᱤᱧ ᱥᱟᱵ ᱛᱩᱫ ᱠᱮᱫᱟ᱾ ᱦᱮᱸ, ᱟ, ᱟᱠ, ᱱᱚᱰᱮ ᱠᱚ, ᱱᱚᱰᱮ ᱪᱤᱠᱟᱹᱛᱮ ᱵᱟᱨᱭᱟ ᱟᱪᱷᱚᱨ ᱵᱮᱱᱟᱣ ᱮᱱᱟ? ᱚᱱᱠᱟ ᱠᱟᱛᱮᱧ ᱥᱟᱵ ᱠᱮᱫᱟ ᱟᱨᱤᱧ ᱚᱞ ᱠᱮᱫᱟ ᱟᱨᱤᱧ ᱪᱤᱱᱛᱟᱹᱧ ᱪᱮᱫ ᱠᱤᱫᱟᱹᱧ᱾ ᱟᱨᱤᱧ ᱩᱱᱠᱩ ᱠᱚᱲᱟ ᱠᱚᱧ ᱞᱟᱹᱭᱟᱫ ᱠᱚᱣᱟ, ᱱᱚᱣᱟ ᱫᱚ ᱵᱟᱹᱵᱩ ᱱᱚᱝᱠᱟ ᱠᱟᱱ ᱛᱟᱵᱚᱱᱟ᱾ ᱟᱨᱤᱧ ᱟᱪᱪᱷᱟ, ᱱᱩᱭᱟᱜ ᱡᱟᱦᱟᱸ ᱱᱤᱛᱚᱜ ᱢᱮᱱᱮᱫᱼᱟ ᱠᱟᱨᱟᱢ ᱦᱩᱭᱩᱜᱼᱟ, ᱟᱫᱚ ᱚᱱᱟ ᱫᱚ ᱱᱤᱛᱚᱜ ᱦᱟᱸᱜ ᱰᱮᱴ ᱯᱷᱤᱠᱥ ᱠᱟᱱᱟ ᱡᱮ ᱛᱤᱥ ᱦᱩᱭᱩᱜᱼᱟ ᱥᱮ? ᱫᱚ ᱱᱚᱣᱟ ᱵᱟᱹᱭᱥᱟᱹᱠᱷ ᱯᱩᱨᱱᱤᱢᱟ ᱠᱷᱚᱡ ᱱᱚᱛᱮ ᱧᱚᱜ ᱨᱮᱜᱮ ᱞᱮ ᱢᱮᱱ ᱠᱟᱫᱟ᱾ ᱟᱫᱚ ᱱᱤᱛ ᱫᱚ ᱜᱩᱨᱩ ᱠᱚ ᱱᱚᱝᱠᱟ ᱟᱠᱟᱱᱟ ᱡᱮ ᱜᱚᱴᱟ ᱫᱩᱱᱤᱭᱟᱹ ᱜᱮ ᱡᱟᱦᱟᱸ ᱠᱚᱨᱮ ᱠᱚ ᱠᱟᱹᱢᱤ ᱦᱚᱪᱚᱭᱮᱫᱟ ᱱᱚᱣᱟ ᱯᱩᱨᱱᱤᱢᱟ ᱨᱮᱜᱮ᱾ ᱟᱫᱚ ᱯᱩᱨᱱᱤᱢᱟ ᱟᱞᱮ ᱢᱟ ᱵᱟᱞᱮ ᱧᱟᱢᱮᱫ ᱡᱟᱭᱜᱟ᱾ ᱦᱮᱸ, ᱦᱮᱸ᱾ ᱟᱫᱚ ᱱᱤᱛᱚᱜ ᱪᱮᱥᱴᱟᱭᱮᱫᱟᱹᱧ ᱚᱱᱟ ᱠᱚᱨᱮ ᱚᱜᱚᱞ ᱵᱚᱜᱚᱞ ᱡᱩᱫᱤ ᱱᱚᱝᱠᱟ ᱦᱮᱱᱟᱜ ᱠᱚᱣᱟ ᱜᱩᱨᱩ, ᱠᱟᱨᱟᱢ ᱜᱩᱨᱩ, ᱩᱱᱠᱩ ᱠᱚᱜᱮᱧ ᱯᱮᱪᱷᱟᱭᱮᱫ ᱠᱚᱣᱟ ᱱᱟᱦᱟᱜ᱾ ᱟᱫᱚ ᱢᱤᱫᱴᱮᱡ ᱠᱚᱲᱟᱧ ᱢᱮᱱ ᱠᱟᱣᱫᱮ, ᱴᱷᱤᱠ ᱜᱮᱭᱟ᱾ ᱟᱨ ᱤᱧ ᱫᱚ ᱟᱹᱜᱩᱧ ᱢᱮᱱᱮᱫ ᱛᱟᱦᱮᱱᱟ ᱵᱟᱝᱜᱟᱞ ᱥᱮᱫ ᱠᱷᱚᱡ, ᱟᱫᱚ ᱩᱱᱠᱩ ᱢᱟᱠᱚ ᱮᱥᱮᱫ ᱪᱟᱵᱟᱣ ᱟᱠᱟᱱ᱾ ᱦᱮᱸ᱾ ᱟᱫᱚ ᱱᱤᱭᱟᱹ ᱚᱜᱚᱞ ᱵᱚᱜᱚᱞ ᱜᱮᱠᱚ ᱧᱟᱢᱚᱜ ᱠᱷᱟᱡ ᱱᱟᱦᱟᱜ ᱚᱱᱟ᱾ ᱟᱨ ᱡᱩᱫᱤ ᱱᱚᱛᱮ ᱧᱚᱜ ᱠᱚ ᱧᱟᱢᱚᱜ ᱠᱷᱟᱡ ᱫᱚ ᱚᱱᱟ ᱰᱮᱴ ᱫᱚ ᱟᱹᱣᱨᱤ ᱞᱮ ᱯᱷᱤᱠᱥᱟ᱾ ᱟᱫᱚ ᱯᱨᱚᱛᱷᱚᱢ ᱫᱚ ᱱᱚᱜᱼᱚᱭ ᱱᱚᱣᱟ ᱜᱮ ᱟᱹᱣᱨᱤ ᱞᱮ ᱯᱷᱤᱱᱤᱥ᱾ ᱚᱱᱮ ᱚᱱᱟᱛᱮ ᱟᱞᱮ ᱛᱷᱚᱲᱟ ᱞᱮ ᱫᱤᱜᱤᱡᱚᱜ ᱠᱟᱱᱟ᱾ ᱦᱮᱸ, ᱰᱮᱴ ᱯᱷᱤᱠᱥ ᱨᱮ ᱱᱚᱣᱟ ᱡᱩᱫᱤ ᱵᱟᱝ ᱯᱩᱨᱟᱹᱣ ᱦᱚᱫᱚᱜ, ᱪᱮᱫᱟᱜ ᱚᱱᱠᱟ ᱫᱚ ᱵᱟᱞᱮ ᱠᱟᱹᱢᱤ ᱫᱟᱲᱮᱭᱟᱜ ᱠᱟᱱᱟ᱾ ᱪᱮᱫ ᱠᱚᱪᱚ ᱩᱞᱡᱷᱟᱹᱱ ᱨᱟᱠᱟᱵ ᱜᱚᱫᱚᱜ ᱠᱟᱱᱟ ᱱᱚᱣᱟ ᱛᱟᱞᱟᱨᱮ᱾ ᱵᱟᱹᱜᱤᱭᱟᱜ ᱠᱟᱱᱟᱞᱮ, ᱚᱠᱟ ᱞᱟᱭᱤᱱ ᱵᱟᱝ ᱛᱟᱦᱮᱱ ᱠᱟᱱᱟ᱾ ᱚᱱᱮ ᱚᱱᱟᱛᱮ ᱱᱚᱣᱟ ᱫᱚ ᱟᱹᱣᱨᱤ ᱞᱮ ᱯᱷᱤᱠᱥᱟ, ᱢᱮᱱᱠᱷᱟᱱ ᱪᱟᱹᱛ ᱠᱩᱱᱟᱹᱢᱤ ᱠᱷᱚᱱ ᱱᱚᱛᱮ ᱨᱮᱜᱮ ᱱᱚᱣᱟ ᱫᱚ ᱠᱟᱹᱢᱤ ᱢᱟᱱᱮ ᱜᱚᱴᱟᱜ ᱠᱟᱱᱟ ᱱᱟᱦᱟᱜ᱾ ᱦᱮᱸ᱾ ᱟᱪᱪᱷᱟ, ᱱᱚᱰᱮ ᱡᱟᱦᱟᱸ ᱚᱱᱟ ᱯᱨᱳᱜᱨᱟᱢ ᱡᱟᱦᱟᱸ ᱫᱚᱦᱚᱢ ᱢᱮᱱᱮᱫᱼᱟ, ᱱᱚᱰᱮ ᱡᱮᱢᱚᱱ ᱠᱟᱨᱟᱢ ᱦᱩᱭᱩᱜᱼᱟ, ᱱᱩᱭ ᱵᱟᱵᱚᱫ ᱛᱮ, ᱛᱚ ᱱᱚᱰᱮ ᱫᱚ ᱢᱟᱱᱮ ᱛᱤᱱᱟᱹᱜ ᱦᱚᱲ ᱠᱚ ᱥᱮᱴᱮᱨᱚᱜᱼᱟ ᱥᱮ ᱚᱠᱚᱭ ᱠᱚ ᱟᱢ ᱱᱮᱣᱛᱟᱢ ᱮᱢᱟ ᱠᱚ ᱠᱟᱱᱟ? ᱱᱮᱣᱛᱟ ᱫᱚ ᱤᱧᱟᱹᱜ ᱛᱟᱦᱮᱸ ᱠᱟᱱᱟ ᱢᱮᱱ ᱨᱮᱭᱟᱜ ᱫᱚ ᱡᱮ ᱟᱵᱚᱨᱮᱱ ᱫᱤᱥᱚᱢ ᱜᱩᱨᱩ ᱥᱤᱵᱩ ᱥᱚᱨᱮᱱ, ᱩᱱᱤ ᱨᱮᱱ ᱠᱚᱲᱟ ᱡᱟᱦᱟᱸ ᱟᱵᱚ ᱚᱱᱛᱮ ᱵᱚᱨᱛᱚᱢᱟᱱ ᱨᱮ ᱛᱟᱦᱮᱸ ᱠᱟᱱᱟ ᱦᱮᱢᱚᱱᱛ ᱥᱚᱨᱮᱱ, ᱟᱫᱚ ᱩᱱᱤ ᱢᱟᱠᱚ ᱡᱮᱞ ᱞᱮᱫᱮ, ᱩᱱᱤᱭᱟᱜ ᱛᱤ ᱛᱮᱜᱮ ᱯᱷᱤᱛᱟᱹᱧ ᱠᱟᱴᱟᱣ ᱦᱚᱪᱚ ᱠᱮᱫᱟ᱾ ᱟᱪᱪᱷᱟ᱾ ᱚ, ᱠᱟᱴᱟᱣ ᱦᱚᱪᱚ ᱠᱮᱫᱟ᱾ ᱠᱟᱴᱟᱣ ᱦᱚᱪᱚ ᱠᱮᱫᱟ᱾ ᱟᱫᱚ ᱢᱮᱱᱠᱷᱟᱱ ᱱᱤᱛ ᱫᱚ ᱩᱱᱤ ᱢᱟᱭ ᱡᱮᱞ ᱠᱟᱱ ᱛᱟᱵᱚᱱ᱾ ᱟᱫᱚ ᱚᱱᱟᱛᱮ ᱩᱱᱟᱹᱜ ᱡᱷᱟᱹᱞ ᱫᱚ ᱵᱟᱭᱟ, ᱱᱩᱭ ᱢᱟ ᱜᱩᱨᱩ ᱢᱟ ᱵᱟᱭ ᱨᱚᱲ ᱫᱟᱲᱮᱭᱟᱜ ᱠᱟᱱ᱾ ᱟᱲᱟᱝ ᱜᱮ ᱵᱟᱹᱱᱩᱜ ᱛᱟᱭ᱾ ᱦᱮᱸ᱾ ᱚᱱᱮ ᱚᱱᱟ ᱛᱟᱦᱮᱸ ᱠᱟᱱᱟ, ᱪᱮᱫᱟᱜ ᱥᱚᱨᱮᱱ ᱦᱚᱲᱟᱜ ᱯᱷᱤᱛᱟᱹ ᱥᱚᱨᱮᱱ ᱜᱮᱭ ᱠᱟᱴᱟᱣᱟ᱾ ᱚᱱᱟ ᱤᱧᱟᱹᱜ ᱵᱤᱪᱟᱹᱨ ᱛᱟᱦᱮᱸ ᱠᱟᱱᱟ᱾ ᱟᱫᱚ ᱟᱨ ᱩᱱᱤ ᱦᱮᱡ ᱞᱮᱱᱠᱷᱟᱱ ᱟᱭᱢᱟ ᱠᱟᱢ ᱦᱩᱭ ᱠᱚᱜ ᱛᱮ, ᱟᱡ ᱦᱚᱸ ᱱᱚᱣᱟ ᱮᱞᱟᱠᱟ ᱨᱮ ᱦᱮᱸ, ᱦᱮᱸ, ᱦᱮᱸ᱾ ᱦᱚᱲᱮ ᱵᱩᱡᱷᱟᱹᱣ ᱠᱮᱠᱚᱣᱟ, ᱯᱨᱚᱪᱟᱨ ᱠᱮᱜᱼᱟᱭ, ᱦᱮᱸ, ᱟᱨ ᱱᱚᱣᱟ ᱦᱚᱸ ᱵᱟᱱᱟᱨ ᱦᱩᱭ ᱠᱚᱜ ᱛᱮ᱾ ᱟᱫᱚ ᱱᱤᱛ ᱫᱚ ᱚᱱᱟ ᱫᱚ ᱥᱟᱱᱟᱢ ᱛᱟᱢᱟᱞ ᱤᱭᱟᱹᱭᱮᱱᱟ, ᱛᱚ ᱫᱷᱟᱢᱟᱞ ᱪᱟᱵᱟᱭᱮᱱᱟ, ᱵᱟᱝ ᱦᱩᱭᱩᱜ ᱠᱟᱱᱟ, ᱦᱮᱸ᱾ ᱟᱫᱚ ᱱᱤᱛ ᱫᱚ ᱱᱟᱦᱟᱜ ᱚᱱᱠᱟ ᱜᱮ ᱪᱤᱠᱟᱹᱭᱟᱢ? ᱟᱫᱚ ᱱᱤᱛ ᱫᱚ ᱩᱱᱠᱩ ᱜᱩᱨᱩ ᱠᱚᱜᱮ ᱠᱚ ᱠᱟᱨᱟᱢ ᱠᱚ ᱵᱤᱫᱟ, ᱱᱩᱭᱟᱜ ᱫᱚ ᱚᱱᱟ ᱫᱚ ᱯᱷᱤᱛᱟᱹ ᱨᱮᱭᱟᱜ ᱫᱚ ᱪᱟᱵᱟᱭᱮᱱᱟ ᱥᱚᱢᱵᱷᱚᱵᱚᱱᱟ ᱫᱚ᱾ ᱚᱠᱚᱭ ᱤᱭᱟᱹᱭᱟ? ᱦᱮᱸ? ᱟᱪᱪᱷᱟ, ᱱᱚᱰᱮ ᱡᱟᱦᱟᱸ ᱯᱨᱳᱜᱨᱟᱢ ᱦᱩᱭᱩᱜᱼᱟ, ᱚᱱᱟᱨᱮ ᱡᱟᱦᱟᱸᱭ ᱜᱮ ᱱᱚᱰᱮ ᱧᱮᱞ ᱞᱟᱹᱜᱤᱫ ᱠᱚ ᱦᱮᱡ ᱫᱟᱲᱮᱭᱟᱜᱼᱟ, ᱴᱳᱴᱟᱞ? ᱦᱮᱸ, ᱚᱱᱟ ᱞᱟᱹᱜᱤᱫ ᱛᱮᱫᱚ ᱮᱠᱷᱚᱱᱳ ᱠᱷᱩᱞᱟᱹ ᱜᱮᱭᱟ᱾ ᱠᱷᱩᱞᱟᱹ ᱜᱮᱭᱟ ᱱᱚᱰᱮ ᱧᱮᱞ ᱞᱟᱹᱜᱤᱫ ᱛᱮᱫᱚ ᱡᱟᱦᱟᱸᱭ ᱜᱮ ᱦᱤᱡᱩᱜ, ᱠᱟᱨᱟᱢ ᱨᱮᱭᱟᱜ ᱚᱱᱟ ᱠᱟᱱ ᱜᱮᱭᱟ ᱟᱵᱚᱣᱟᱜ, ᱡᱮ ᱚᱠᱚᱭ ᱜᱩᱨᱩ ᱪᱮᱫ ᱞᱮᱠᱟᱭ ᱮᱱᱛᱮ ᱯᱨᱚᱵᱚᱪᱚᱱ ᱮᱫᱟ, ᱚᱱᱟ ᱠᱚᱵᱚᱱ ᱟᱸᱡᱚᱢᱟ᱾ ᱠᱚᱲᱟ ᱠᱚ ᱜᱤᱫᱽᱨᱟᱹ, ᱠᱩᱲᱤ ᱜᱤᱫᱽᱨᱟᱹ ᱠᱚ ᱟᱸᱡᱚᱢᱟ, ᱟᱹᱭᱩᱵ ᱢᱟ ᱠᱚᱲᱟ ᱜᱤᱫᱽᱨᱟᱹ ᱜᱮᱠᱚ ᱟᱸᱡᱚᱢ, ᱵᱟᱵᱟ ᱦᱚᱲ, ᱟᱨ ᱱᱟᱛᱮ ᱢᱟ ᱮᱱᱮᱡ ᱥᱮᱨᱮᱧ ᱠᱚ ᱧᱮᱞ, ᱠᱩᱲᱤ ᱜᱤᱫᱽᱨᱟᱹ ᱜᱚᱜᱚ ᱛᱟᱠᱚ, ᱚᱱᱟ ᱟᱨ ᱢᱮᱱᱟᱜᱼᱟ ᱚᱱᱟ ᱮᱱᱛᱮ ᱡᱮᱢᱚᱱ ᱢᱤᱫ ᱵᱮᱞᱟᱭ ᱧᱮᱞᱟ ᱡᱟᱦᱟᱸᱭ ᱦᱤᱡᱩᱜ ᱠᱟᱱᱟ, ᱩᱱᱤ ᱫᱚ ᱡᱚᱢ ᱠᱟᱛᱮ ᱜᱮᱭ ᱨᱩᱣᱟᱹᱲᱟ ᱱᱚᱰᱮ ᱠᱷᱚᱡ ᱱᱟᱥᱛᱟ ᱠᱟᱛᱮ ᱜᱮ᱾ ᱟᱪᱪᱷᱟ᱾ ᱚᱱᱟ ᱵᱮᱵᱚᱥᱛᱷᱟ ᱢᱮᱱᱟᱜᱼᱟ᱾ ᱛᱚ ᱴᱷᱤᱠ ᱜᱮᱭᱟ, ᱟᱸᱡᱚᱢ ᱠᱮᱜᱼᱟ ᱯᱮ ᱱᱚᱜᱼᱚ ᱱᱚᱝᱠᱟ ᱱᱚᱰᱮ ᱡᱟᱦᱟᱸᱭ ᱱᱩᱭ ᱫᱩᱠᱷᱩ ᱜᱩᱨᱩ, ᱱᱚᱣᱟ ᱟᱰᱮ ᱯᱟᱥᱮ ᱨᱮᱫᱚ ᱠᱚ ᱵᱟᱰᱟᱭ ᱤᱫᱤ ᱠᱟᱱ ᱛᱟᱦᱮᱱᱟ ᱫᱩᱠᱷᱩ ᱜᱩᱨᱩ ᱧᱩᱛᱩᱢ ᱛᱮ᱾ ᱛᱚ ᱱᱩᱭ ᱨᱮᱱ ᱡᱟᱦᱟᱸᱭ ᱜᱚᱲᱚᱢ ᱛᱮᱫ ᱠᱚᱲᱟ ᱠᱟᱱᱟᱭ, ᱟᱨ ᱱᱩᱭ ᱦᱟᱸᱜ ᱱᱩᱭᱟᱜ ᱱᱚᱣᱟ ᱢᱩᱨᱛᱤ ᱢᱩᱴᱷᱟᱹᱱ ᱱᱚᱰᱮ ᱵᱮᱱᱟᱣ ᱦᱚᱪᱚ ᱠᱮᱜᱼᱟᱭ, ᱪᱮᱫᱟᱜ ᱥᱮ ᱱᱩᱭᱮ ᱢᱮᱱᱮᱫᱼᱟ ᱡᱮ ᱩᱱᱤᱭᱟᱜ ᱱᱚᱣᱟ ᱥᱚᱢᱟᱡᱽ ᱞᱟᱹᱜᱤᱫ ᱛᱮ ᱟᱹᱰᱤ ᱢᱟᱨᱟᱝ ᱮᱱᱮᱢ ᱛᱟᱦᱮᱸ ᱠᱟᱱᱟ, ᱡᱟᱦᱟᱸ ᱟᱵᱚᱣᱟᱜ ᱜᱟᱢ ᱠᱩᱫᱩᱢ ᱥᱮ ᱡᱟᱦᱟᱸ ᱟᱵᱚᱣᱟᱜ ᱠᱟᱨᱟᱢ ᱵᱤᱱᱛᱤ ᱥᱮ ᱟᱵᱚᱣᱟᱜ ᱥᱮᱨᱮᱧ ᱠᱚ, ᱱᱚᱣᱟ ᱠᱚ ᱨᱟᱠᱷᱟ ᱫᱚᱦᱚ ᱨᱮ ᱟᱹᱰᱤ ᱢᱟᱨᱟᱝ ᱮᱱᱮᱢ ᱛᱟᱦᱮᱸ ᱠᱟᱱ ᱛᱟᱭᱟ᱾ ᱚᱱᱟ ᱤᱭᱟᱹᱛᱮ ᱱᱚᱣᱟ ᱤᱭᱟᱹ ᱠᱮᱫ, ᱫᱚᱦᱚ ᱠᱮᱫ ᱛᱟᱭᱟ ᱱᱩᱭᱟᱜ ᱢᱩᱨᱛᱤ, ᱡᱮᱢᱚᱱ ᱩᱱᱤ ᱡᱟᱣ ᱫᱤᱱ ᱞᱟᱹᱜᱤᱫ ᱟᱹᱰᱤ ᱫᱤᱱ ᱫᱷᱟᱹᱵᱤᱡ ᱡᱮᱢᱚᱱ ᱩᱱᱤ ᱫᱤᱥᱟᱹ ᱠᱚ ᱫᱚᱦᱚᱭ᱾ ᱟᱨ ᱟᱡ ᱦᱚᱸ ᱟᱹᱰᱤᱜᱟᱱ ᱩᱱᱤ ᱴᱷᱮᱡ ᱠᱷᱚᱱ ᱟᱥᱤᱨᱵᱟᱫᱮ ᱧᱟᱢ ᱞᱮᱜᱼᱟ, ᱟᱹᱰᱤᱜᱟᱱ ᱵᱩᱫᱽᱫᱷᱤ ᱠᱚᱭ ᱧᱟᱢ ᱞᱮᱜᱼᱟ, ᱚᱱᱟ ᱠᱷᱟᱹᱛᱤᱨ ᱛᱮ᱾ ᱛᱚᱵᱮ ᱴᱷᱤᱠ ᱜᱮᱭᱟ, ᱟᱨ ᱱᱩᱭᱮ ᱢᱮᱱ ᱠᱮᱫ ᱞᱮᱠᱟ ᱱᱤᱛᱚᱜ ᱦᱟᱸᱜ ᱱᱚᱣᱟ ᱫᱚ ᱰᱮᱴ ᱫᱚ ᱟᱹᱣᱨᱤ ᱠᱚ ᱯᱷᱤᱠᱥᱟ ᱦᱟᱸᱜ, ᱰᱮᱴ ᱫᱚ ᱟᱹᱣᱨᱤ ᱠᱚ ᱜᱚᱴᱟᱭᱟ᱾ ᱢᱮᱱᱠᱷᱟᱱ ᱦᱟᱸᱜ ᱩᱥᱟᱹᱨᱟ ᱧᱚᱜ ᱜᱮ ᱚᱱᱟ ᱦᱟᱸᱜ ᱡᱟᱦᱟᱸ ᱠᱟᱨᱟᱢ ᱱᱚᱰᱮ ᱫᱚᱦᱚᱜ ᱠᱟᱱᱟ ᱦᱟᱸᱜ ᱱᱩᱭ ᱞᱟᱹᱜᱤᱫ ᱛᱮᱜᱮ᱾ ᱛᱚ ᱚᱱᱟ ᱟᱯᱮ ᱦᱟᱸᱜ ᱵᱷᱤᱰᱤᱭᱳ ᱛᱟᱞᱟ ᱛᱮᱜᱮᱧ ᱞᱟᱹᱭ ᱟᱯᱮᱭᱟ, ᱤᱧᱟᱹᱜ ᱱᱚᱣᱟ ᱵᱷᱤᱰᱤᱭᱳ, ᱱᱚᱣᱟ ᱪᱮᱱᱮᱞ ᱨᱮᱜᱮ ᱦᱟᱸᱜ ᱯᱮ ᱧᱟᱢᱟᱯᱮ᱾ ᱛᱚ ᱩᱱᱨᱮ ᱟᱯᱮ ᱡᱚᱛᱚ ᱠᱚᱯᱮ ᱦᱮᱡ ᱫᱟᱲᱮᱭᱟᱜᱼᱟ ᱱᱚᱰᱮ ᱧᱮᱞ ᱞᱟᱹᱜᱤᱫ ᱛᱮ, ᱟᱨ ᱱᱩᱭ ᱴᱷᱮᱱ ᱠᱷᱚᱱ ᱟᱥᱤᱨᱵᱟᱫᱽ ᱯᱮ ᱦᱟᱛᱟᱣ ᱫᱟᱲᱮᱭᱟᱜᱼᱟ᱾ ᱛᱚᱵᱮ ᱱᱚᱜᱼᱚ ᱱᱚᱝᱠᱟ ᱯᱮ ᱵᱟᱰᱟᱭ ᱠᱮᱫ ᱛᱟᱵᱚᱱᱟ, ᱡᱟᱦᱟᱸ ᱱᱚᱰᱮ ᱡᱟᱦᱟᱸᱭ ᱫᱚ ᱥᱚᱢᱞᱟᱞ ᱥᱚᱨᱮᱱ, ᱱᱩᱭ ᱟᱡᱨᱮᱱ ᱜᱚᱲᱚᱢ ᱵᱟᱵᱟ ᱡᱟᱦᱟᱸᱭ ᱫᱚ ᱫᱩᱠᱷᱩ ᱥᱚᱨᱮᱱᱮ ᱛᱟᱦᱮᱸ ᱠᱟᱱᱟ, ᱱᱚᱣᱟ ᱨᱮᱱ ᱢᱟᱨᱟᱝ ᱠᱟᱨᱟᱢ ᱜᱩᱨᱩᱭ ᱛᱟᱦᱮᱸ ᱠᱟᱱᱟ ᱱᱚᱣᱟ ᱠᱚᱨᱮᱱ, ᱩᱱᱤᱭᱟᱜ ᱡᱟᱦᱟᱸ ᱪᱤᱛᱟᱹᱨ ᱮ ᱱᱚᱰᱮ ᱵᱮᱱᱟᱣ ᱦᱚᱪᱚ ᱠᱮᱜᱼᱟ, ᱢᱩᱨᱛᱤ ᱵᱮᱱᱟᱣ ᱦᱚᱪᱚ ᱠᱮᱜᱼᱟ᱾ ᱛᱚ ᱱᱚᱣᱟ ᱫᱚ ᱱᱩᱭ ᱪᱮᱥᱴᱟ ᱠᱟᱫᱟᱭ ᱡᱮ ᱟᱵᱚᱣᱟᱜ ᱡᱟᱦᱟᱸ ᱟᱹᱨᱤᱪᱟᱹᱞᱤ ᱞᱮᱠᱟ ᱛᱮᱜᱮ ᱱᱚᱣᱟᱭ ᱛᱮᱭᱟᱨᱟ᱾ ᱟᱨ ᱡᱮᱢᱚᱱ ᱫᱤᱠᱩ ᱢᱟ ᱟᱹᱰᱤ ᱨᱚᱠᱚᱢ ᱮᱴᱟᱜ ᱨᱚᱠᱚᱢ ᱦᱚᱸᱠᱚ ᱛᱮᱭᱟᱨ ᱦᱚᱪᱚᱭᱮᱜᱼᱟ, ᱟᱨ ᱢᱮᱱᱠᱷᱟᱱ ᱱᱩᱭ ᱫᱚ ᱱᱚᱣᱟᱭ ᱠᱩᱨᱩᱢᱩᱴᱩ ᱟᱠᱟᱫᱟ, ᱡᱮᱢᱚᱱ ᱱᱚᱣᱟ ᱡᱟᱦᱟᱸᱭ ᱵᱮᱱᱟᱣ ᱦᱚᱪᱚ ᱠᱮᱜᱼᱟ, ᱱᱚᱣᱟ ᱡᱟᱦᱟᱸ ᱢᱩᱨᱛᱤ ᱢᱩᱴᱷᱟᱹᱱ ᱥᱮ ᱱᱚᱣᱟ ᱚᱲᱟᱜ ᱡᱮᱢᱚᱱ ᱟᱵᱚᱣᱟᱜ ᱞᱮᱠᱟᱜᱮ ᱧᱮᱞᱚᱜ, ᱟᱵᱚ ᱥᱟᱱᱛᱟᱞ ᱟᱜ ᱞᱮᱠᱟᱜᱮ ᱧᱮᱞᱚᱜ, ᱡᱮᱢᱚᱱ ᱫᱤᱠᱩ ᱞᱮᱠᱟ ᱫᱚ ᱵᱟᱝ ᱧᱮᱞᱚᱜ᱾ ᱛᱚ ᱱᱚᱣᱟ ᱨᱮ ᱟᱯᱮᱭᱟᱜ ᱪᱮᱫ ᱨᱟᱹᱭ ᱢᱮᱱᱟᱜᱼᱟ ᱥᱮ ᱪᱮᱫ ᱟᱯᱮ ᱯᱮ ᱥᱟᱞᱦᱟ ᱯᱮ ᱮᱢ ᱯᱮ ᱠᱷᱚᱡᱚᱜᱼᱟ, ᱛᱚ ᱚᱱᱟ ᱠᱚᱢᱮᱱᱴ ᱛᱟᱞᱟᱛᱮ ᱞᱟᱹᱭ ᱛᱟᱵᱚᱱ ᱯᱮ ᱡᱮ ᱱᱚᱣᱟ ᱨᱮ ᱟᱨᱦᱚᱸ ᱪᱮᱫ ᱰᱤᱡᱟᱭᱤᱱ ᱡᱩᱫᱤ ᱵᱮᱱᱟᱣ ᱞᱮᱠᱷᱟᱱ ᱜᱟᱱᱚᱜᱼᱟ, ᱥᱮ ᱚᱠᱟ ᱴᱷᱮᱡ ᱵᱟᱝ ᱡᱩᱛᱩᱜ ᱠᱟᱱᱟ, ᱚᱱᱟ ᱦᱚᱸ ᱟᱯᱮ ᱞᱟᱹᱭ ᱯᱮ᱾ ᱛᱚ ᱱᱚᱰᱮ ᱟᱨᱦᱚᱸ ᱱᱟᱥᱮᱱᱟᱜ ᱵᱚ ᱜᱟᱞᱢᱟᱨᱟᱣ ᱞᱟᱹᱜᱤᱫ, ᱡᱟᱦᱟᱸᱭ ᱫᱚ ᱱᱚᱰᱮ ᱢᱤᱥᱛᱨᱤ ᱱᱚᱰᱮ ᱢᱮᱱᱟᱭᱟ, ᱢᱤᱫᱴᱮᱱ ᱢᱤᱥᱛᱨᱤ ᱠᱟᱹᱢᱤᱭᱮᱜᱼᱟ, ᱩᱱᱤ ᱥᱟᱞᱟᱜ ᱱᱟᱥᱮᱭᱟᱜ ᱵᱚᱱ ᱜᱟᱞᱢᱟᱨᱟᱣ ᱞᱟᱹᱜᱤᱫ᱾ ᱦᱮᱸ ᱵᱚᱭᱦᱟ, ᱟᱢᱟᱜ ᱧᱩᱛᱩᱢ ᱫᱚ? ᱢᱟ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱢᱚᱦᱟᱫᱮᱣ ᱥᱚᱨᱮᱱ᱾ ᱟᱨ ᱱᱩᱭ ᱡᱟᱦᱟᱸ ᱮᱱᱛᱮ ᱪᱤᱛᱟᱹᱨ ᱞᱮ ᱵᱮᱱᱟᱣ ᱟᱠᱟᱫᱮ, ᱩᱱᱤ ᱨᱮᱱ ᱜᱚᱲᱚᱢ ᱛᱮᱫ ᱨᱮᱱ ᱦᱚᱯᱚᱱ ᱠᱟᱹᱱᱟᱹᱧ᱾ ᱟᱫᱚ ᱱᱚᱣᱟ ᱨᱮᱜᱮ ᱫᱚᱢᱮ ᱡᱳᱨᱫᱟᱨ ᱞᱮ ᱞᱟᱜᱟᱣ ᱠᱟᱜᱼᱟ ᱠᱤ ᱱᱩᱭᱟᱜ ᱢᱩᱴᱷᱟᱹᱱ ᱛᱤᱱᱟᱹᱜ ᱡᱚᱞᱫᱤ ᱛᱮ ᱟᱞᱮ ᱞᱮ ᱟᱛᱳ ᱦᱚᱲ ᱥᱟᱢᱟᱝ ᱛᱮ ᱢᱟᱞᱮ ᱟᱹᱜᱩ ᱠᱮᱫᱮ ᱜᱮ, ᱟᱨᱦᱚᱸ ᱵᱚᱞᱮ ᱩᱱᱤᱭᱟᱜ ᱠᱚᱨᱚᱢ ᱢᱟᱱᱮ ᱠᱟᱡᱽ ᱡᱟᱦᱟᱸᱴᱟᱜ ᱩᱥᱟᱹᱨᱟ ᱛᱮᱞᱮ ᱯᱟᱨᱚᱢ ᱢᱟ᱾ ᱟᱫᱚ ᱚᱱᱟ ᱤᱭᱟᱹ ᱛᱮᱜᱮ ᱱᱚᱜᱼᱚᱭ ᱟᱹᱰᱤ ᱡᱳᱨ ᱞᱮ ᱞᱟᱜᱟᱣ ᱠᱟᱜᱼᱟ, ᱟᱨ ᱚᱱᱟ ᱛᱮᱜᱮ ᱵᱟᱨᱦᱮ ᱠᱚᱨᱮᱱ ᱢᱤᱥᱛᱨᱤ ᱫᱚ ᱵᱟᱝᱞᱮ ᱟᱹᱜᱩ ᱟᱠᱟᱫ ᱠᱚᱣᱟ᱾ ᱟᱨ ᱟᱯᱱᱟᱨ ᱨᱮᱱᱟᱜ ᱜᱟᱱ ᱛᱮᱜᱮ ᱵᱚᱞᱮ ᱟᱯᱱᱟᱨ ᱛᱮᱜᱮ ᱞᱮ ᱠᱚᱨᱟᱣ ᱮᱫᱟ, ᱪᱟᱠᱤ ᱵᱚᱞᱮ ᱵᱮᱥ ᱜᱮ ᱵᱮᱥ ᱦᱩᱭᱩᱜ ᱢᱟ᱾ ᱟᱯᱱᱟᱨ ᱨᱮᱱᱟᱜ ᱠᱟᱱᱟ, ᱟᱯᱱᱟᱨ ᱨᱮᱱᱮ ᱛᱟᱦᱮᱸ ᱠᱟᱱᱟ, ᱚᱱᱟᱛᱮ ᱟᱯᱱᱟᱨ ᱛᱮᱜᱮ ᱯᱮ ᱠᱚᱨᱟᱣ ᱮᱫᱟ, ᱛᱟᱠᱤ ᱵᱮᱥ ᱦᱩᱭᱩᱜ ᱢᱟ᱾ ᱟᱫᱚ ᱱᱚᱰᱮ ᱡᱟᱦᱟᱸ ᱟᱢ ᱱᱚᱣᱟ ᱨᱮᱢ ᱠᱟᱹᱢᱤ ᱠᱮᱜᱼᱟ, ᱛᱚ ᱪᱮᱫ ᱞᱮᱠᱟᱢ ᱵᱩᱡᱷᱟᱹᱣᱮᱜᱼᱟ ᱱᱚᱣᱟ ᱠᱟᱹᱢᱤ ᱨᱮ? ᱠᱟᱹᱢᱤ ᱨᱮᱫᱚ ᱟᱹᱰᱤ ᱨᱟᱹᱥᱠᱟᱹᱧ ᱵᱩᱡᱽ ᱮᱫᱟ, ᱟᱨ ᱱᱚᱜᱼᱚᱭ ᱨᱟᱹᱥᱠᱟᱹ ᱛᱮ ᱱᱚᱜᱼᱚᱭ ᱵᱩᱡᱩᱜ ᱠᱟᱱᱟ 3-4 ᱫᱤᱱ ᱠᱷᱚᱱ ᱢᱤᱫ ᱴᱟᱭᱤᱢ ᱜᱤᱧ ᱡᱚᱢ ᱮᱫᱟ ᱫᱟᱠᱟ ᱫᱚ᱾ ᱦᱮᱸ᱾ ᱟᱨ ᱛᱤᱠᱤᱱ ᱜᱤᱧ ᱰᱟᱹᱵᱽᱨᱟᱹᱜ ᱠᱟᱱᱟ, ᱛᱤᱠᱤᱱ ᱜᱤᱧ ᱫᱟᱹᱛᱟᱹᱱᱤᱜ ᱠᱟᱱᱟ᱾ ᱟᱪᱪᱷᱟ᱾ ᱚᱠᱟ ᱥᱮᱫ ᱨᱮᱸᱜᱮᱡ ᱪᱟᱞᱟᱜ ᱠᱟᱱᱟ, ᱚᱱᱟ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱦᱮᱸ, ᱦᱮᱸ, ᱦᱮᱸ᱾ ᱟᱫᱚ ᱚᱱᱮ ᱠᱚ ᱢᱮᱱ ᱞᱮᱠᱟ, ᱵᱟᱝ ᱫᱚ ᱥᱟᱶᱨᱮ, ᱚᱱᱮ ᱜᱚᱜᱚ ᱠᱚ ᱢᱮᱱ ᱞᱮᱠᱟ, ᱜᱤᱫᱽᱨᱟᱹ ᱠᱚᱞᱮ ᱨᱮ ᱢᱮᱱᱟᱭ ᱠᱟᱫᱮ ᱞᱮᱠᱟ, ᱵᱟᱝ ᱫᱚ ᱵᱟᱜᱟᱱ ᱨᱤᱧ ᱫᱩᱲᱩᱵ ᱟᱠᱟᱱ ᱛᱮ, ᱵᱟᱝ ᱫᱚ ᱚᱱᱠᱟ ᱜᱤᱧ ᱟᱹᱭᱠᱟᱹᱣᱮᱫ ᱠᱟᱱ᱾ ᱦᱮᱸ, ᱦᱮᱸ, ᱦᱮᱸ᱾ ᱟᱨ ᱛᱤᱦᱤᱧ ᱦᱚᱸ ᱛᱤᱠᱤᱱ ᱜᱤᱧ ᱰᱟᱹᱵᱽᱨᱟᱹᱣ ᱠᱟᱱᱟ, ᱦᱚᱞᱟ ᱦᱚᱸ ᱛᱤᱠᱤᱱ᱾ ᱟᱨ ᱢᱤᱛᱟᱹᱧ ᱠᱟᱱᱟ ᱠᱚ, "ᱪᱮᱫᱟᱜ ᱟᱢ ᱫᱚ ᱱᱚᱝᱠᱟ ᱫᱚᱢ ᱡᱚᱢ ᱮᱫᱟ?" ᱦᱮᱸ, ᱦᱮᱸ᱾ ᱤᱧ ᱫᱚ ᱮᱠᱫᱚᱢ ᱨᱮᱸᱜᱮᱡ ᱜᱮ ᱵᱟᱝ, ᱫᱮ ᱨᱮᱸᱜᱮᱡ ᱛᱮᱫᱚᱧ ᱛᱟᱦᱮᱸ ᱫᱟᱲᱮᱭᱟᱜ ᱠᱟᱱ ᱜᱮᱭᱟ᱾ ᱦᱮᱸ, ᱦᱮᱸ᱾ ᱟᱫᱚ ᱢᱟᱱᱮ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ, ᱟᱨ ᱚᱱᱟ ᱤᱭᱟᱹ ᱛᱮᱜᱮ ᱱᱚᱜᱼᱚᱭ ᱫᱚᱢᱮ ᱡᱳᱨ ᱡᱟᱨ ᱞᱟᱜᱟᱣ ᱠᱟᱱᱟ, ᱟᱨ ᱤᱧᱟᱹᱜ ᱯᱟᱨᱥᱚᱱᱟᱞ ᱰᱤᱭᱩᱴᱤ ᱦᱚᱸ ᱵᱟᱹᱜᱤ ᱠᱟᱛᱮ ᱱᱚᱜᱼᱚᱭ ᱱᱚᱰᱮ ᱦᱮᱡ ᱦᱩᱭ ᱠᱟᱱᱟ ᱢᱮᱱᱛᱮ᱾ ᱦᱮᱸ, ᱦᱮᱸ, ᱦᱮᱸ᱾ ᱟᱫᱚ ᱟᱢ ᱫᱚ ᱱᱩᱭᱮᱢ ᱧᱮᱞ ᱞᱮᱫᱮ ᱜᱮᱭᱟ ᱥᱮ ᱟᱢ ᱫᱚ ᱵᱟᱢ ᱧᱮᱞ ᱞᱮᱫᱮᱭᱟ? ᱤᱧ ᱫᱚ ᱵᱟᱹᱧ ᱧᱮᱞ ᱟᱠᱟᱫᱮᱭᱟ, ᱟᱨ ᱯᱷᱳᱴᱳ ᱛᱮᱦᱚᱸ ᱟᱹᱣᱨᱤᱧ ᱧᱮᱞᱮᱭᱟ ᱦᱟᱸᱜ, ᱟᱹᱣᱨᱤᱧ ᱢᱤᱞᱟᱹᱣᱮᱭᱟ᱾ ᱦᱮᱸ᱾ ᱞᱮᱠᱤᱱ ᱱᱩᱭ ᱮᱱᱛᱮ ᱤᱧ ᱢᱟᱨᱟᱝᱵᱟ ᱡᱟᱦᱟᱸᱭ ᱮᱱᱛᱮ ᱚᱯᱷᱤᱥᱟᱨ ᱮ ᱛᱟᱦᱮᱸ ᱞᱮᱱᱟ, ᱩᱱᱤ ᱟᱹᱜᱩ ᱟᱠᱟᱫᱮᱭᱟᱭ᱾ ᱛᱚ ᱥᱟᱱᱟᱢ ᱟᱹᱜᱩ ᱜᱷᱩᱲᱤᱡ ᱫᱚ ᱜᱚᱲᱚ ᱜᱮ ᱛᱟᱦᱮᱸ ᱞᱮᱱᱟᱹᱧ, ᱴᱨᱮᱱ ᱠᱷᱚᱱ ᱦᱚᱸ ᱟᱹᱜᱩ ᱨᱮ ᱥᱟᱱᱟᱢ ᱜᱮ ᱥᱚᱸᱜᱮ ᱛᱮᱜᱮ, ᱟᱨ ᱱᱚᱜᱼᱚᱭ ᱱᱤᱛ ᱦᱚᱸ ᱥᱚᱸᱜᱮ ᱜᱮ ᱢᱤᱱᱟᱹᱧᱟ᱾ ᱞᱮᱠᱤᱱ ᱯᱷᱳᱴᱳ ᱨᱮᱫᱚ ᱟᱹᱣᱨᱤᱧ ᱢᱤᱞᱟᱹᱣᱮᱭᱟᱹᱧ ᱦᱟᱸᱜ᱾ ᱟᱫᱚ ᱱᱤᱛᱚᱜ ᱥᱚᱢᱚᱭ ᱛᱤᱭᱳᱜ ᱞᱮᱱ ᱠᱷᱟᱡ ᱟᱭᱱᱟᱜ ᱨᱮᱜᱮ ᱵᱟᱱᱟᱨ ᱦᱟᱸᱜ ᱞᱮ ᱢᱤᱞᱟᱹᱣ ᱠᱤᱱᱟ᱾ ᱦᱮᱸ, ᱯᱷᱳᱴᱳ ᱦᱚᱸ ᱮᱱ ᱦᱤᱞᱳᱜ ᱡᱚᱠᱷᱚᱱ ᱩᱱᱤᱭᱟᱜ ᱠᱟᱡᱽᱠᱨᱚᱢ ᱦᱩᱭᱩᱜ ᱛᱟᱭᱟ, ᱩᱱ ᱦᱤᱞᱳᱜ ᱯᱷᱳᱴᱳ ᱦᱚᱸ ᱛᱟᱦᱮᱱ ᱛᱟᱭᱟ᱾ ᱟᱨ ᱥᱟᱶᱛᱮ ᱱᱩᱭ ᱢᱟ ᱢᱮᱱᱟᱭ ᱜᱮ᱾ ᱟᱨ ᱢᱟ ᱱᱚᱣᱟ ᱜᱮ ᱥᱟᱱᱟᱢ ᱟᱯᱮ ᱤᱭᱩᱴᱩᱵᱟᱨ ᱠᱚ ᱥᱮ ᱪᱮᱫ ᱠᱚ ᱢᱮᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸ ᱫᱤᱱ ᱦᱤᱡᱩᱜ ᱠᱟᱱᱟ ᱚᱱᱟ ᱩᱥᱟᱹᱨᱟ ᱜᱮᱞᱮ ᱞᱟᱹᱭᱟ, ᱟᱨ ᱱᱚᱜᱼᱚᱭ ᱩᱥᱟᱹᱨᱟ ᱧᱚᱜ ᱛᱮᱜᱮ ᱦᱟᱸᱜ ᱠᱩᱨᱩᱢᱩᱴᱩ ᱟᱠᱟᱫᱼᱟ᱾ ᱟᱨ ᱱᱚᱰᱮ ᱠᱚ ᱥᱟᱱᱟᱢ ᱞᱟᱹᱜᱤᱫ ᱜᱮ ᱵᱮᱵᱚᱥᱛᱷᱟ ᱞᱮ ᱫᱚᱦᱚ ᱟᱠᱟᱫᱼᱟ᱾ ᱟᱨ ᱧᱮᱞ ᱠᱚ ᱞᱟᱹᱜᱤᱫ ᱛᱮᱦᱚᱸ, ᱟᱨ ᱯᱮᱱᱰᱮᱞ ᱯᱮᱱᱰᱮᱞ ᱨᱮᱱᱟᱜ ᱦᱚᱸ, ᱫᱟᱜ ᱠᱚᱨᱮᱱᱟᱜ ᱠᱳᱭ ᱫᱤᱠᱠᱟᱛ ᱨᱮᱱᱟᱜ ᱦᱚᱸ ᱵᱟᱝ ᱛᱟᱦᱮᱱᱟ᱾ ᱟᱨ ᱡᱟᱦᱟᱸ ᱛᱤᱱᱟᱹᱜ ᱜᱮ ᱵᱚᱞᱮ ᱟᱞᱮᱭᱟᱜ ᱠᱩᱨᱩᱢᱩᱴᱩ ᱢᱮᱱᱟᱜᱼᱟ ᱥᱮ ᱤᱧ ᱢᱟᱨᱟᱝ ᱵᱟᱣᱟᱜ ᱠᱩᱨᱩᱢᱩᱴᱩ ᱢᱮᱱᱟᱜᱼᱟ, ᱪᱟᱹᱠᱨᱤ ᱧᱟᱢ ᱞᱮᱫᱟᱭ ᱱᱩᱭᱟᱜ ᱟᱥᱤᱨᱵᱟᱫᱽ ᱠᱷᱟᱱᱟᱜ ᱛᱮ, ᱟᱨ ᱩᱱᱤᱭᱟᱜ ᱟᱥᱤᱨᱵᱟᱫᱽ ᱛᱮ ᱟᱫᱚ ᱚᱱᱟ ᱤᱭᱟᱹ ᱛᱮᱜᱮ ᱩᱱᱤ ᱢᱚᱱᱮ ᱠᱮᱴᱮᱡ ᱠᱟᱛᱮ ᱦᱮᱡ ᱮᱱᱟᱭ ᱟᱨ ᱮᱱᱛᱮ ᱱᱚᱜᱼᱚᱭ ᱠᱮᱴᱮᱡ ᱜᱮ ᱢᱮᱱᱟᱭ ᱛᱮ, ᱟᱫᱚ ᱚᱱᱟ ᱤᱭᱟᱹᱛᱮ ᱩᱱᱤ ᱢᱮᱱᱫᱟᱭ ᱵᱚᱞᱮ ᱱᱩᱭᱟᱜ ᱠᱷᱚᱡ ᱫᱚ ᱡᱟᱦᱟᱸ ᱛᱤᱱᱟᱹᱜ ᱧᱮᱧᱮᱞ ᱦᱚᱲ ᱠᱚ ᱦᱤᱡᱩᱜᱼᱟ, ᱞᱮᱠᱤᱱ ᱠᱷᱟᱹᱞᱤ ᱢᱚᱪᱟ ᱫᱚ ᱵᱟᱝ ᱜᱮ ᱨᱩᱣᱟᱹᱲ ᱠᱚᱣᱟ᱾ ᱥᱟᱱᱟᱢ ᱦᱚᱲ ᱜᱮ ᱡᱚᱢ ᱠᱟᱛᱮ ᱜᱮᱧ ᱠᱩᱞ ᱠᱚᱣᱟ᱾ ᱟᱫᱚ ᱱᱚᱣᱟ ᱜᱮ ᱤᱧᱟᱹᱜ ᱢᱮᱱ ᱫᱚ᱾ ᱟᱪᱪᱷᱟ, ᱱᱚᱰᱮ ᱟᱢ ᱡᱩᱛ ᱮᱫᱟᱢ ᱱᱚᱰᱮ, ᱴᱷᱤᱠ ᱥᱮ? ᱟᱨ ᱵᱚᱜᱚᱞ ᱨᱮᱜᱮ ᱱᱩᱭ ᱱᱚᱰᱮ ᱫᱩᱲᱩᱵ ᱟᱠᱟᱱᱟ, ᱪᱮᱫ ᱞᱮᱠᱟᱢ ᱵᱩᱡᱷᱟᱹᱣ ᱮᱫᱟ? ᱡᱮᱱᱚ ᱡᱟᱦᱟᱱ ᱵᱚᱛᱚᱨᱮᱢ ᱵᱩᱡᱷᱟᱹᱣᱮᱫᱼᱟ ᱥᱮ ᱵᱚᱞᱮ ᱪᱮᱫ ᱞᱮᱠᱟᱢ ᱵᱩᱡᱷᱟᱹᱣᱟ ᱠᱟᱹᱢᱤ ᱨᱮ? ᱡᱟᱦᱟᱱᱟᱜ ᱢᱮᱛᱟᱢ ᱠᱟᱱ ᱞᱮᱠᱟᱢ ᱵᱩᱡᱷᱟᱹᱣᱟ, ᱡᱟᱦᱟᱱᱟᱜ ᱚᱱᱠᱟᱢ ᱵᱩᱡᱷᱟᱹᱣᱮᱫᱼᱟ ᱥᱮ? ᱢᱟᱱᱮ ᱠᱤ ᱱᱚᱰᱮ ᱤᱧ ᱵᱩᱡᱽ ᱫᱟ ᱠᱤ ᱩᱱᱟᱹᱜ ᱡᱟᱭᱜᱟ ᱨᱮᱧ ᱠᱟᱹᱢᱤ ᱠᱤᱫᱟᱹᱧ, ᱩᱱᱟᱹᱜ ᱫᱤᱱᱤᱧ ᱛᱟᱦᱮᱸᱭᱮᱱᱟᱹᱧ, ᱞᱮᱠᱤᱱ ᱱᱩᱱᱟᱹᱜ ᱨᱟᱹᱥᱠᱟᱹᱧ ᱟᱹᱭᱠᱟᱹᱣ ᱠᱮᱫᱟ ᱠᱤ ᱵᱚᱞᱮ ᱚᱱᱮ ᱠᱚ ᱢᱮᱱ ᱞᱮᱠᱟ ᱜᱤᱫᱟᱹᱨ ᱡᱚᱝᱟᱱ ᱨᱮ ᱡᱚᱠᱷᱚᱱ ᱵᱚᱱ ᱛᱟᱦᱮᱸ ᱞᱮᱱᱟ, ᱛᱚᱠᱷᱚᱱ ᱪᱮᱫ ᱞᱮᱠᱟ ᱠᱳᱱᱳ ᱨᱮᱱᱟᱜ ᱯᱷᱤᱠᱤᱨ ᱜᱮ ᱵᱟᱝ ᱵᱩᱡᱩᱜ ᱠᱟᱱ ᱛᱟᱦᱮᱱᱟ᱾ ᱛᱚ ᱥᱮᱨᱚᱠᱚᱢ ᱚᱱᱠᱟ ᱜᱤᱧ ᱵᱩᱡᱽ ᱫᱟ, ᱪᱮᱫᱟᱜ ᱥᱮ ᱱᱚᱜᱼᱚᱭ ᱨᱮᱸᱜᱮᱡ ᱛᱮᱦᱚᱸ ᱢᱟᱱᱮ ᱦᱤᱲᱤᱧᱚᱜ ᱠᱟᱱ ᱛᱤᱧᱟ, ᱞᱮᱠᱤᱱ ᱟᱨ ᱢᱚᱡᱽ ᱜᱤᱧ ᱟᱹᱭᱠᱟᱹᱣ ᱫᱟ᱾ ᱟᱫᱚ ᱚᱱᱟ ᱤᱭᱟᱹᱛᱤᱧ ᱵᱩᱡᱽ ᱫᱟ ᱠᱤ ᱵᱚᱞᱮ ᱮᱠᱫᱚᱢ ᱡᱚᱠᱷᱚᱱ ᱞᱟᱦᱟ ᱵᱚᱱ ᱛᱟᱦᱮᱸ ᱞᱮᱱᱟ ᱚᱱᱠᱟ ᱜᱮ ᱱᱚᱜᱼᱚᱭ ᱦᱟᱸᱜ ᱵᱚᱞᱮ ᱱᱤᱛᱚᱜ ᱫᱚᱧ ᱵᱩᱡᱽ ᱫᱟ ᱵᱚᱞᱮ ᱚᱱᱠᱟᱱ ᱩᱢᱮᱨ ᱞᱮᱠᱟ ᱜᱮ ᱵᱚᱞᱮᱧ ᱵᱩᱡᱽ ᱫᱟ᱾ ᱢᱟᱱᱮ ᱩᱱᱤ ᱱᱚᱰᱮ ᱢᱮᱱᱟᱭ ᱞᱮᱠᱟ, ᱟᱢ ᱥᱩᱨ ᱨᱮ ᱢᱮᱱᱟᱭ ᱞᱮᱠᱟ ᱜᱮᱢ ᱵᱩᱡᱷᱟᱹᱣ ᱫᱟ? ᱮᱠᱫᱚᱢ ᱥᱚᱸᱜᱮ ᱢᱮᱱᱟᱜ ᱞᱤᱧᱟ, ᱢᱟᱱᱮ ᱠᱟᱢ ᱫᱚ ᱤᱧ ᱫᱚ ᱱᱚᱰᱮ ᱫᱚ ᱵᱟᱹᱧ ᱵᱩᱡᱽ ᱫᱟ ᱢᱮᱱᱛᱮᱧ ᱠᱟᱹᱢᱤ ᱠᱟᱱᱟ ᱢᱮᱱᱛᱮ ᱫᱚ, ᱵᱚᱞᱮ ᱮᱠᱫᱚᱢ ᱱᱚᱜᱼᱚᱭ ᱟᱹᱞᱤᱧ ᱠᱷᱮᱞᱳᱜ ᱠᱟᱱᱟᱞᱤᱧ ᱥᱮ ᱡᱟᱦᱟᱱᱟᱜ ᱯᱨᱳᱜᱨᱟᱢ ᱨᱮ ᱵᱮᱴᱷᱟᱣ ᱨᱮ ᱢᱟᱱᱮ ᱡᱟᱦᱟᱱᱟᱜ ᱜᱚᱞᱯᱚᱭ ᱫᱟᱞᱤᱧ, ᱢᱟᱱᱮ ᱠᱤ ᱢᱟᱱᱮ ᱩᱱᱤᱭᱟᱜ ᱢᱚᱱ ᱢᱚᱱ ᱛᱮ ᱤᱧᱟᱹᱜ ᱢᱚᱱ ᱢᱚᱱ ᱛᱮ, ᱞᱮᱠᱤᱱ ᱵᱟᱱᱟ ᱦᱚᱲ ᱢᱟᱱᱮ ᱠᱷᱩᱥᱤ ᱜᱮ᱾ ᱴᱷᱤᱠ ᱜᱮᱭᱟ, ᱛᱚ ᱱᱚᱜᱼᱚ ᱱᱚᱝᱠᱟ ᱢᱤᱥᱛᱨᱤᱭᱟᱜ ᱠᱟᱛᱷᱟ ᱯᱮ ᱟᱸᱡᱚᱢ ᱠᱮᱜᱼᱟ, ᱛᱚ ᱢᱤᱥᱛᱨᱤ ᱦᱚᱸ ᱟᱹᱰᱤ ᱨᱟᱹᱥᱠᱟᱹᱭ ᱵᱩᱡᱷᱟᱹᱣᱮᱜᱼᱟ ᱱᱚᱣᱟ ᱡᱟᱦᱟᱸᱭ ᱱᱩᱭ ᱜᱩᱨᱩ ᱵᱟᱵᱟᱣᱟᱜ ᱡᱟᱦᱟᱸ ᱚᱲᱟᱜ ᱮ ᱵᱮᱱᱟᱣ ᱮᱫᱟ ᱱᱚᱰᱮ, ᱚᱱᱟ ᱵᱮᱱᱟᱣ ᱨᱮ ᱢᱮᱱᱮᱫᱼᱟ ᱡᱮ ᱨᱮᱸᱜᱮᱡ ᱦᱚᱸ ᱵᱟᱝ ᱨᱮᱸᱜᱮᱡ ᱤᱫᱤᱧ ᱠᱟᱱᱟ, ᱟᱹᱰᱤ ᱨᱟᱹᱥᱠᱟᱹᱧ ᱵᱩᱡᱷᱟᱹᱣᱮᱜᱼᱟ, ᱟᱨ ᱥᱟᱶᱨᱮ ᱢᱮᱱᱟᱭ ᱞᱮᱠᱟ ᱜᱤᱧ ᱵᱩᱡᱷᱟᱹᱣᱮᱜᱼᱟ᱾ ᱛᱚ ᱴᱷᱤᱠ ᱜᱮᱭᱟ, ᱚᱱᱟᱜᱮ ᱤᱧ ᱦᱚᱸ ᱟᱯᱮᱧ ᱢᱮᱛᱟ ᱯᱮᱭᱟ ᱡᱮ ᱡᱟᱦᱟᱸ ᱦᱤᱞᱳᱜ ᱦᱟᱸᱜ ᱱᱚᱣᱟ ᱯᱨᱳᱜᱨᱟᱢ ᱦᱩᱭᱩᱜᱼᱟ ᱱᱚᱰᱮ, ᱩᱱ ᱦᱤᱞᱳᱜ ᱟᱯᱮ ᱱᱤᱦᱟᱹᱛ ᱜᱮ ᱥᱮᱴᱮᱨᱚᱜ ᱛᱟᱵᱚᱱ ᱯᱮ ᱟᱨ ᱟᱯᱮ ᱦᱚᱸ ᱱᱚᱣᱟ ᱧᱮᱞ ᱤᱫᱤ ᱛᱟᱵᱚᱱ ᱯᱮ᱾ ᱟᱨ ᱤᱧ ᱡᱟᱦᱟᱸ ᱞᱮᱠᱟ ᱱᱤᱛᱤᱧ ᱧᱮᱞᱮᱜᱼᱟ ᱥᱮ ᱡᱟᱦᱟᱸ ᱞᱮᱠᱟ ᱟᱯᱮ ᱦᱚᱸ ᱯᱟᱥᱮᱡ ᱱᱤᱛᱚᱜ ᱵᱷᱤᱰᱤᱭᱳ ᱨᱮᱯᱮ ᱧᱮᱞᱮᱜᱼᱟ ᱡᱮ ᱱᱚᱰᱮ ᱱᱚᱣᱟ ᱴᱟᱭᱤᱞᱥ ᱠᱚ ᱵᱟᱹᱭᱥᱟᱹᱣ ᱮᱫᱟ, ᱢᱟᱱᱮ ᱱᱚᱝᱠᱟ ᱫᱚ ᱟᱹᱰᱤ ᱠᱚᱢ ᱴᱷᱮᱡ ᱜᱮ ᱧᱮᱞ ᱟᱠᱟᱱᱟ ᱡᱮ ᱱᱩᱠᱩ ᱫᱤᱠᱩ ᱠᱚᱣᱟᱜ ᱦᱚᱸ ᱡᱟᱦᱟᱸ ᱢᱩᱴᱷᱟᱹᱱ ᱠᱚ ᱵᱮᱱᱟᱣ ᱠᱟᱜᱼᱟ, ᱩᱱᱟᱹᱜ ᱢᱟᱱᱮ ᱠᱷᱚᱨᱪᱟ ᱠᱟᱛᱮ ᱫᱚ ᱵᱟᱠᱚ ᱵᱮᱱᱟᱣ ᱠᱟᱜᱼᱟ᱾ ᱟᱨ ᱱᱚᱣᱟ ᱫᱚ ᱟᱹᱰᱤ ᱟᱹᱰᱤ ᱵᱮᱥ ᱜᱮ, ᱟᱹᱰᱤ ᱢᱚᱡᱽ ᱜᱮ ᱥᱮ ᱧᱮᱞᱚᱜ ᱠᱟᱱᱟ, ᱟᱹᱰᱤ ᱵᱮᱥ ᱜᱮ ᱵᱩᱡᱷᱟᱹᱜ ᱠᱟᱱᱟ᱾ ᱛᱚ ᱟᱯᱮ ᱱᱤᱦᱟᱹᱛ ᱜᱮ ᱦᱮᱡ ᱠᱟᱛᱮ ᱧᱮᱞ ᱤᱫᱤ ᱛᱟᱵᱚᱱ ᱯᱮ᱾ ᱛᱚᱵᱮ ᱴᱷᱤᱠ ᱜᱮᱭᱟ, ᱢᱟ ᱱᱤᱛᱟᱜ ᱵᱷᱤᱰᱤᱭᱳ ᱫᱚ ᱤᱱᱟᱹᱜ ᱜᱮ᱾ ᱟᱨᱦᱚᱸ ᱟᱯᱮ ᱥᱟᱞᱟᱜ ᱟᱨᱦᱚᱸ ᱮᱴᱟᱜ ᱵᱷᱤᱰᱤᱭᱳ ᱨᱮ ᱧᱟᱯᱟᱢ ᱦᱩᱭᱩᱜᱼᱟ᱾ ᱢᱟᱥ ᱡᱚᱦᱟᱨ᱾